ᱢᱤᱫᱴᱟᱝ ᱫᱤᱥᱚᱢ ᱨᱮ ᱢᱤᱫᱴᱟᱝ ᱜᱟᱰᱟ, ᱟᱹᱰᱤ ᱢᱟᱨᱟᱝ ᱜᱟᱰᱟ, ᱱᱟᱹᱭ ᱞᱮᱠᱟᱱᱟᱜ ᱜᱟᱰᱟ᱾ ᱚᱱᱟ ᱜᱟᱰᱟ ᱨᱮ ᱠᱷᱟᱱ ᱫᱚᱢᱮ ᱯᱟᱸᱠ ᱢᱮᱱᱟᱜᱼᱟ, ᱩᱥᱛᱟᱹᱭ ᱯᱟᱸᱠ ᱢᱮᱱᱟᱜᱼᱟ᱾ ᱟᱫᱚ ᱚᱱᱟ ᱜᱟᱰᱟ ᱦᱟᱱᱟ ᱯᱟᱨᱚᱢ ᱨᱮᱫᱚ ᱛᱟᱹᱨᱩᱵ ᱠᱚ ᱛᱟᱦᱮᱱᱟ, ᱟᱨ ᱱᱚᱣᱟ ᱯᱟᱨᱚᱢ ᱨᱮᱫᱚ ᱢᱟᱹᱱᱢᱤ ᱠᱚ ᱛᱟᱦᱮᱱᱟ, ᱰᱟᱝᱨᱟ ᱠᱚ ᱛᱟᱦᱮᱱᱟ, ᱢᱮᱨᱚᱢ ᱠᱚ ᱛᱟᱦᱮᱱᱟ, ᱟᱹᱰᱤ ᱠᱤᱪᱷᱩ ᱥᱩᱠᱨᱤ, ᱥᱤᱢ, ᱚᱱᱠᱟ ᱠᱚ ᱛᱟᱦᱮᱱᱟ᱾ ᱟᱫᱚ ᱜᱟᱰᱟ ᱦᱟᱱᱟ ᱯᱟᱨᱚᱢ ᱨᱮᱫᱚ ᱛᱟᱹᱨᱩᱵ ᱠᱚ ᱛᱟᱦᱮᱱ ᱦᱚᱛᱮᱡ ᱛᱮ, ᱟᱫᱚ ᱚᱱᱟ ᱯᱟᱨᱚᱢ ᱨᱮᱫᱚ ᱚᱠᱚᱭ ᱩᱱᱠᱩ ᱢᱮᱨᱚᱢ, ᱥᱤᱢ, ᱰᱟᱹᱝᱨᱤ, ᱢᱮᱨᱚᱢ ᱫᱚ ᱚᱱᱠᱟ ᱫᱚ ᱚᱱᱛᱮ ᱫᱚ ᱵᱟᱠᱚ ᱪᱟᱞᱟᱜᱼᱟ ᱟᱨ ᱚᱸᱰᱮ ᱫᱚ ᱵᱟᱠᱚ ᱛᱟᱦᱮᱱᱟ᱾ ᱟᱫᱚ ᱟᱨ ᱱᱚᱛᱮ ᱫᱚ ᱢᱟᱹᱱᱢᱤ ᱠᱚ ᱢᱮᱱᱟᱜ ᱠᱚᱣᱟ, ᱱᱩᱠᱩ ᱰᱟᱝᱨᱟ, ᱢᱮᱨᱚᱢ, ᱢᱤᱨᱩ ᱩᱱᱠᱩ ᱢᱮᱱᱟᱜ ᱠᱟᱜ ᱠᱚᱣᱟ᱾ ᱟᱫᱚ ᱢᱟᱹᱱᱢᱤ ᱫᱚ ᱚᱠᱚᱭ ᱠᱟᱱᱟ ᱠᱚ? ᱢᱟᱱᱮ ᱟᱵᱚ ᱦᱚᱲ᱾ ᱟᱫᱚ ᱚᱱᱠᱟ ᱜᱮ ᱟᱵᱚ ᱡᱟᱦᱟᱸᱭ ᱜᱟᱰᱟ ᱢᱤᱫ ᱫᱷᱟᱨᱮ ᱨᱮ ᱢᱮᱱᱟᱜ ᱡᱟᱦᱟᱸ, ᱚᱱᱟ ᱫᱷᱟᱨᱮ ᱨᱮᱫᱚ ᱩᱱᱠᱩ ᱰᱟᱝᱨᱟ ᱠᱚ ᱟᱹᱛᱤᱧᱟ, ᱢᱮᱨᱚᱢ ᱠᱚ ᱟᱹᱛᱤᱧᱟ, ᱡᱷᱚᱛᱚ ᱚᱱᱠᱟ ᱠᱚ ᱟᱹᱛᱤᱧᱟ, ᱟᱲᱟᱜ ᱠᱟᱠᱚᱣᱟ ᱠᱚ ᱟᱹᱛᱤᱧᱟ᱾ ᱟᱫᱚ ᱢᱤᱫ ᱫᱤᱱ ᱫᱚ ᱢᱤᱫᱴᱟᱝ ᱰᱟᱝᱨᱟ ᱚᱱᱟ ᱜᱟᱰᱟ ᱨᱮ ᱫᱟᱜ ᱛᱮᱛᱟᱝ ᱠᱟᱫᱮᱭᱟ, ᱫᱟᱜ ᱧᱩᱭ ᱟᱬᱜᱚ ᱟᱠᱟᱱᱟᱭ᱾ ᱟᱫᱚ ᱫᱟᱜ ᱧᱩᱭ ᱟᱬᱜᱚ ᱟᱠᱟᱱ ᱠᱷᱟᱱ ᱚᱱᱟ ᱜᱟᱰᱟ ᱨᱮᱜᱮ ᱡᱮᱢᱱᱤ ᱞᱮᱵᱮᱫ ᱟᱠᱟᱫᱟᱭ ᱠᱟᱴᱟ, ᱫᱟᱜ ᱮ ᱧᱩᱭ ᱪᱟᱞᱟᱣ ᱟᱠᱟᱱᱟ, ᱟᱨ ᱫᱚᱢᱮ ᱯᱟᱸᱠ, ᱚᱱᱟ ᱜᱟᱰᱟ ᱨᱮ ᱫᱚᱢᱮ ᱯᱟᱸᱠ, ᱚᱱᱟ ᱯᱟᱸᱠ ᱨᱮᱜᱮ ᱥᱟᱢᱟᱝ ᱠᱟᱴᱟ ᱫᱚ ᱵᱚᱞᱚᱭᱮᱱ ᱛᱟᱭᱟ᱾ ᱵᱚᱞᱚᱭᱮᱱ ᱠᱷᱟᱱ ᱮᱢᱚᱱ ᱟᱫᱚ ᱯᱷᱟᱸᱫᱟ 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 ᱛᱮᱜᱮ ᱩᱱᱤ ᱫᱚ ᱟᱫᱚ ᱚᱱᱟ ᱜᱟᱰᱟ ᱥᱮᱫ ᱜᱮ ᱟᱫᱚᱭ ᱵᱷᱤᱛᱨᱤ ᱥᱮᱫ ᱜᱮ ᱵᱚᱞᱚᱭ ᱪᱟᱞᱟᱣ ᱮᱱᱟᱭ᱾ ᱟᱫᱚ ᱦᱚᱴᱚᱜ ᱫᱚ ᱟᱫᱚ ᱧᱮᱞ ᱫᱟ, ᱡᱚᱛᱚᱧ ᱞᱮᱵᱮᱫ ᱫᱟ ᱛᱚᱛᱚ ᱛᱚ ᱟᱫᱚ ᱵᱷᱤᱛᱤᱨ ᱥᱮᱫ ᱤᱧ ᱵᱚᱞᱚᱱ ᱠᱟᱱᱟ᱾ ᱩᱱᱤ ᱰᱟᱝᱨᱟ ᱫᱚ ᱟᱫᱚ ᱵᱮᱥ ᱱᱩᱱᱟᱹᱜ ᱫᱚ ᱟᱫᱚ ᱵᱟᱭ ᱞᱮᱵᱮᱫ ᱞᱮᱫᱟᱭ᱾ ᱟᱫᱚ ᱞᱟᱹᱭᱫᱟ ᱱᱚᱝᱠᱟ ᱜᱮ ᱟᱫᱚᱭ ᱛᱷᱤᱨ ᱠᱟᱱᱟᱭ, ᱟᱫᱚ ᱵᱟᱭ ᱞᱟᱲᱟᱣ ᱵᱟᱲᱟᱜ ᱠᱟᱱᱟᱭ᱾ ᱵᱚᱦᱚᱜ ᱦᱚᱜ ᱛᱮ ᱚᱱᱟ ᱯᱟᱸᱠ ᱠᱷᱚᱱ ᱤᱭᱟᱹ ᱠᱟᱛᱮ ᱩᱰᱩᱠ ᱠᱟᱛᱮ ᱜᱮ ᱱᱤᱥᱥᱟᱹᱥ ᱫᱚᱭ ᱦᱟᱛᱟᱣ ᱮᱫᱟ ᱡᱮ ᱱᱚᱝᱠᱟᱭ ᱛᱷᱤᱨ ᱠᱟᱱᱟᱭ᱾ ᱟᱫᱚ ᱵᱟᱭ ᱵᱮᱨᱮᱫ ᱫᱟᱲᱮᱭᱟᱫᱟ ᱟᱹᱰᱤ ᱪᱷᱚᱴᱯᱚᱴ ᱠᱟᱛᱮ ᱨᱮᱦᱚᱸ᱾ ᱢᱟᱱᱮ ᱨᱟᱠᱟᱵ ᱨᱮᱱᱟᱜ ᱮ ᱪᱮᱥᱴᱟ ᱞᱮᱫᱟ, ᱵᱟᱭ ᱨᱟᱠᱟᱵ ᱮᱱᱟ᱾ ᱩᱱᱤ ᱢᱟ ᱫᱟᱜ ᱡᱟᱞᱟᱛᱮ, ᱢᱟᱱᱮ ᱛᱮᱛᱟᱝ ᱡᱟᱞᱟᱛᱮ ᱟᱬᱜᱚ ᱞᱮᱱᱟ᱾ ᱢᱮᱱᱠᱷᱟᱱ ᱦᱟᱱᱟ ᱯᱟᱨ ᱨᱮ ᱠᱷᱟᱱ ᱠᱚ ᱧᱮᱞ ᱧᱟᱢ ᱠᱮᱫᱮᱭᱟ, ᱚᱱᱛᱮ ᱛᱟᱹᱨᱩᱵ ᱠᱚᱠᱚ ᱧᱮᱞ ᱧᱟᱢᱮᱫ ᱠᱚᱣᱟ, ᱛᱟᱹᱨᱩᱵ ᱩᱱᱠᱩ ᱠᱚ ᱧᱮᱞ ᱧᱟᱢ ᱮᱫᱟ, ᱥᱟᱞᱟ ᱢᱤᱫᱴᱟᱝ ᱚᱱᱮ ᱜᱟᱰᱟ ᱨᱮ ᱩᱱᱤ ᱟᱬᱜᱚ ᱟᱠᱟᱱᱟᱭ ᱢᱤᱫᱴᱟᱝ ᱰᱟᱝᱨᱟ, ᱫᱟᱨᱮ ᱠᱷᱚᱡ ᱠᱚ ᱧᱮᱞ ᱧᱟᱢ ᱜᱚᱫ ᱟᱠᱟᱫᱮᱭᱟ᱾ ᱟᱫᱚ 10 ᱛᱷᱮᱠᱮ 15ᱴᱤ ᱚᱱᱠᱟ ᱛᱟᱹᱨᱩᱵ ᱠᱚ ᱚᱱᱟ ᱫᱟᱨᱮ ᱨᱮᱠᱚ ᱦᱮᱡ ᱮᱱ ᱜᱮᱭᱟ᱾ ᱯᱨᱚᱛᱷᱚᱢ ᱢᱤᱫᱴᱟᱝ ᱛᱟᱹᱨᱩᱵ ᱮ ᱦᱮᱡ ᱮᱱᱟ, ᱩᱱᱤ ᱧᱮᱞ ᱧᱮᱞ ᱛᱮᱜᱮ ᱟᱨ ᱢᱤᱫᱴᱟᱝ ᱛᱟᱹᱨᱩᱵ ᱦᱮᱡ ᱮᱱᱟ, ᱚᱱᱠᱟ ᱠᱟᱛᱮ ᱦᱮᱡ ᱠᱟᱛᱮ ᱠᱚ ᱠᱚᱭᱚᱜ ᱟᱠᱟᱫᱮᱭᱟ, ᱩᱱᱤ ᱰᱟᱝᱨᱟ ᱪᱮᱠᱟ ᱠᱟᱛᱮ ᱠᱚ ᱡᱚᱢᱮᱭᱟ᱾ ᱦᱟᱹᱱᱤ ᱢᱟ ᱦᱟᱱᱟ ᱯᱟᱨᱚᱢ ᱨᱮ ᱢᱮᱱᱟᱭ ᱟᱨ ᱱᱩᱠᱩ ᱢᱟ ᱱᱚᱣᱟ ᱯᱟᱨᱚᱢ ᱨᱮᱜᱮ ᱢᱮᱱᱟᱜ᱾ ᱟᱫᱚ ᱩᱱᱤ ᱰᱟᱝᱨᱟ ᱡᱚᱢ ᱞᱟᱹᱜᱤᱫ ᱛᱮ ᱟᱹᱰᱤ ᱞᱟᱞᱚᱥᱟ ᱦᱮᱡ ᱮᱱ ᱛᱟᱠᱚᱣᱟ᱾ ᱟᱨ ᱰᱟᱝᱨᱟ ᱢᱟᱭ ᱠᱚᱭᱚᱜ ᱠᱟᱜ ᱠᱚᱣᱟᱭ, ᱩᱱᱤ ᱢᱟᱭ ᱞᱟᱹᱭᱫᱟ, "ᱛᱟᱦᱞᱮ ᱠᱚ ᱡᱚᱢᱤᱧ ᱜᱮᱭᱟ ᱠᱷᱟᱱ, ᱵᱟᱹᱧ ᱫᱟᱹᱲ ᱫᱟᱲᱮ ᱠᱟᱣᱫᱮᱭᱟ᱾" ᱛᱟᱦᱞᱮ ᱦᱟᱱᱛᱮ ᱱᱟᱛᱮᱜ ᱠᱟᱱ ᱜᱮᱭᱟ, ᱦᱚᱠᱟᱭ ᱫᱟᱭ, ᱨᱟᱜ ᱮᱫᱟᱭ᱾ ᱚᱠᱚᱭ ᱦᱚᱸ ᱟᱫᱚ ᱵᱟᱠᱚ, ᱚᱸᱰᱮ ᱫᱚ ᱵᱟᱹᱱᱩᱜ ᱠᱟᱜ ᱠᱚᱣᱟ ᱚᱱᱟ ᱜᱟᱰᱟ ᱫᱷᱟᱨᱮ ᱨᱮ, ᱚᱠᱚᱭ ᱦᱚᱸ ᱪᱤᱞᱤ ᱦᱚᱸ ᱵᱟᱹᱱᱩᱜ ᱠᱟᱜ ᱠᱚᱣᱟ᱾ ᱠᱤᱱᱛᱩ ᱡᱮ ᱩᱱᱤ ᱡᱚᱛᱚᱭ ᱦᱚᱠᱟᱭ ᱫᱟ, ᱩᱱᱟᱹᱜ ᱜᱮ ᱛᱟᱹᱨᱩᱵ ᱜᱮᱠᱚ ᱦᱤᱡᱩᱜ ᱠᱟᱱᱟ᱾ ᱛᱟᱹᱨᱩᱵ ᱫᱚᱠᱚ ᱟᱸᱡᱚᱢ ᱫᱟ᱾ ᱮᱵᱟᱨ ᱦᱮᱡ ᱠᱟᱛᱮ ᱟᱫᱚ ᱢᱤᱫᱴᱟᱝ ᱛᱟᱹᱨᱩᱵ ᱫᱚ ᱪᱤᱠᱟᱹ ᱠᱟᱫᱟᱭ, ᱞᱳᱵᱷ ᱞᱟᱞᱚᱥᱟ ᱵᱟᱝ ᱥᱟᱦᱟᱵ ᱠᱟᱛᱮ ᱮᱠᱫᱚᱢ ᱱᱚᱣᱟ ᱜᱟᱰᱟ ᱱᱚᱣᱟ ᱫᱷᱟᱨᱮ ᱠᱷᱚᱱ ᱦᱟᱱᱟ ᱫᱚ ᱩᱱᱤ ᱰᱟᱝᱨᱟ ᱡᱟᱦᱟᱸ ᱨᱮ ᱠᱷᱟᱸᱡᱚ ᱟᱠᱟᱱᱟᱭ, ᱮᱠᱫᱚᱢ ᱚᱸᱰᱮ ᱠᱚ ᱫᱚᱱ ᱟᱠᱟᱫᱟᱭ᱾ ᱡᱮᱢᱱᱤ ᱫᱚᱱ ᱟᱠᱟᱫᱟ ᱟᱨ ᱢᱤᱫ ᱢᱩᱠᱟ, ᱵᱟᱨ ᱢᱩᱠᱟ, ᱚᱱᱠᱟ ᱵᱟᱨ ᱢᱩᱠᱟ, ᱢᱤᱫ ᱛᱷᱮᱠᱮ ᱵᱟᱨ ᱢᱩᱠᱟ᱾ ᱟᱫᱚ ᱵᱟᱭ ᱛᱤᱭᱳᱜ ᱫᱟᱲᱮᱭᱟᱭ ᱠᱟᱱᱟ, ᱢᱟᱱᱮ ᱩᱱᱤ ᱦᱚᱸ ᱱᱚᱣᱟ ᱫᱷᱟᱨᱮ ᱨᱮᱜᱮ ᱠᱷᱟᱸᱡᱚ ᱥᱟᱨ ᱟᱠᱟᱱᱟᱭ᱾ ᱩᱱᱤ ᱦᱚᱸ ᱜᱟᱰᱟ ᱨᱮᱜᱮ ᱚᱱᱟ ᱯᱟᱸᱠ ᱨᱮ ᱠᱷᱟᱸᱡᱚᱭᱮᱱᱟᱭ᱾ ᱟᱫᱚ ᱯᱟᱸᱠ ᱠᱟᱛᱮ ᱟᱫᱚ ᱵᱟᱨ ᱢᱩᱠᱟ ᱵᱟᱭ ᱛᱤᱭᱳᱜ ᱫᱟᱲᱮᱭᱟᱭ ᱠᱟᱱᱟᱭ᱾ ᱟᱫᱚ ᱚᱱᱠᱟ ᱜᱮ ᱩᱱᱤ ᱰᱟᱝᱨᱟ ᱢᱟᱭ ᱵᱚᱛᱚᱨ ᱟᱠᱟᱱᱟᱭ, ᱫᱚᱢᱮ ᱵᱚᱛᱚᱨᱚᱜ ᱠᱟᱱᱟᱭ, ᱪᱷᱟᱴᱯᱚᱴ ᱱᱚᱛᱮ ᱵᱟᱭ ᱵᱮᱨᱮᱫ ᱫᱟᱲᱮᱭᱟᱜ ᱠᱟᱱᱟᱭ᱾ ᱠᱤᱱᱛᱩ ᱩᱱᱤ ᱛᱟᱹᱨᱩᱵ ᱦᱚᱸᱭ ᱪᱮᱥᱴᱟᱭᱮᱫᱟᱭ ᱨᱟᱜᱚᱨ ᱯᱟᱜᱚᱨ ᱠᱟᱛᱮ ᱡᱟᱦᱟᱸ ᱞᱮᱠᱟᱛᱮ ᱟᱨ ᱠᱟᱹᱴᱤᱡ ᱴᱷᱮᱱ ᱥᱟᱵᱮᱭᱟᱭ᱾ ᱠᱤᱱᱛᱩ ᱩᱱᱤ ᱦᱚᱸ ᱚᱱᱟ ᱯᱟᱸᱠ ᱨᱮ ᱠᱷᱟᱸᱡᱚ ᱠᱟᱛᱮ ᱟᱫᱚ ᱵᱟᱭ ᱞᱟᱦᱟ ᱫᱟᱲᱮᱭᱟᱜ ᱠᱟᱱᱟᱭ᱾ ᱟᱫᱚ ᱩᱱᱤ ᱛᱟᱹᱨᱩᱵ ᱡᱚᱠᱷᱚᱱ ᱵᱟᱭ ᱞᱟᱦᱟ ᱫᱟᱲᱮᱭᱟᱜ ᱠᱟᱱᱟ, ᱟᱹᱰᱤ ᱡᱟᱞᱟ ᱨᱮ ᱯᱟᱲᱟᱣ ᱮᱱᱟ᱾ ᱱᱩᱠᱩ ᱫᱟᱨᱮ ᱨᱮ ᱟᱨᱚ ᱡᱟᱦᱟᱸᱭ ᱠᱚ ᱩᱱᱠᱩ 10-15ᱴᱤ ᱛᱟᱹᱨᱩᱵ ᱠᱚ ᱛᱟᱦᱮᱸ ᱠᱟᱱᱟ, ᱩᱱᱠᱩ ᱫᱚᱠᱚ ᱨᱟᱹᱜᱤᱜ ᱠᱟᱱᱟ᱾ ᱞᱟᱹᱭ ᱠᱟᱛᱮ ᱥᱩᱨ ᱨᱮ ᱥᱮᱱ ᱠᱟᱛᱮ ᱵᱟᱭ ᱡᱚᱢ ᱫᱟᱲᱮᱭᱟᱜᱼᱟ, ᱵᱟᱭ ᱜᱮᱨ ᱫᱟᱲᱮᱭᱟᱭ ᱠᱟᱱᱟ, ᱪᱮᱫ ᱞᱮᱠᱟ ᱫᱚᱭ ᱛᱟᱲᱟᱢ ᱫᱟ᱾ ᱟᱨ ᱢᱤᱫᱴᱟᱝ ᱨᱟᱹᱜᱤ ᱛᱟᱦᱮᱸ ᱠᱟᱱ, ᱟᱨ ᱢᱤᱫᱴᱟᱝ ᱛᱟᱹᱨᱩᱵ, ᱩᱱᱤ ᱦᱚᱸ ᱞᱟᱹᱭ ᱫᱟ, "ᱥᱟᱞᱟ ᱵᱟᱭ ᱡᱚᱢ ᱫᱟᱲᱮᱭᱟᱜ ᱠᱟᱱᱟ, ᱤᱧᱤᱧ ᱫᱚᱱ ᱞᱮᱜᱮ᱾" ᱩᱱᱤ ᱦᱚᱸ ᱮᱠᱫᱚᱢ ᱥᱮᱱ ᱠᱟᱛᱮ ᱮ ᱫᱚᱱ ᱜᱚᱫ ᱠᱟᱫᱟᱭ᱾ ᱴᱷᱤᱠ, ᱩᱱᱤ ᱦᱚᱸ ᱮᱠᱫᱚᱢ ᱚᱱᱟ ᱟᱭᱟᱜ ᱯᱟᱱᱛᱮ ᱨᱮᱜᱮ, ᱩᱱᱤ ᱛᱟᱹᱨᱩᱵ ᱡᱟᱦᱟᱸᱭ ᱫᱚᱱ ᱟᱠᱟᱫᱟᱭ, ᱚᱱᱟ ᱥᱟᱢᱟᱝ ᱨᱮᱜᱮ ᱩᱱᱤ ᱦᱚᱸ ᱚᱱᱠᱟ ᱜᱮ ᱫᱚᱱ ᱠᱮᱫᱟᱭ᱾ ᱩᱱᱤ ᱦᱚᱸ ᱚᱱᱟ ᱵᱟᱨ ᱢᱚᱠᱟ ᱡᱚᱱᱱᱮ ᱛᱮ ᱵᱟᱭ ᱛᱤᱭᱳᱜ ᱫᱟᱲᱮᱭᱟᱫᱮᱭᱟ᱾ ᱛᱟᱦᱞᱮ ᱩᱱᱤ ᱦᱚᱸ ᱚᱱᱠᱟ ᱜᱟᱰᱟ ᱨᱮ ᱠᱷᱟᱸᱡᱚ ᱟᱠᱟᱱᱟᱭ᱾ ᱟᱫᱚ ᱩᱱᱤ ᱦᱚᱸ ᱚᱱᱟ ᱜᱟᱰᱟ ᱨᱮᱜᱮ, ᱚᱱᱟ ᱯᱟᱸᱠ ᱨᱮᱜᱮ ᱠᱷᱟᱸᱡᱚ ᱟᱠᱟᱱᱟᱭ᱾ ᱟᱫᱚ ᱩᱱᱤ ᱦᱚᱸ ᱪᱷᱟᱴᱯᱟᱴᱟᱜ ᱠᱟᱱᱟᱭ, ᱩᱱᱤ ᱦᱚᱸ ᱟᱫᱚ ᱵᱟᱭ ᱵᱮᱨᱮᱫ ᱫᱟᱲᱮᱭᱟᱜ ᱠᱟᱱᱟᱭ᱾ ᱟᱫᱚ ᱵᱟᱭ ᱵᱮᱨᱮᱫ ᱫᱟᱲᱮᱭᱟᱜ ᱠᱷᱟᱱ ᱟᱫᱚ ᱩᱱᱠᱷᱟᱱ ᱩᱱᱤ ᱰᱟᱝᱨᱟᱭ ᱞᱟᱹᱭᱫᱟᱭ, "ᱤᱧ ᱢᱟᱧ ᱜᱩᱡᱩᱜ ᱠᱟᱱ ᱜᱮ ᱛᱟᱹᱨᱩᱵ, ᱛᱚ ᱤᱧ ᱢᱟᱧ ᱜᱩᱡᱩᱜ ᱠᱟᱱ ᱜᱮ, ᱟᱨ ᱤᱧ ᱢᱟᱧ ᱯᱮ ᱡᱚᱢᱤᱧ ᱜᱮᱭᱟ, ᱦᱮᱸ, ᱠᱤᱱᱛᱩ ᱤᱧ ᱡᱟᱦᱟᱸ ᱜᱟᱰᱟ ᱨᱤᱧ ᱠᱷᱟᱸᱡᱚ ᱟᱠᱟᱱᱟ, ᱟᱫᱚ ᱟᱯᱮ ᱦᱚᱸ ᱪᱮᱫᱟᱜ ᱯᱮ ᱫᱚᱱ ᱠᱷᱟᱸᱡᱚᱭᱮᱱᱟ? ᱱᱚᱣᱟ ᱢᱟ ᱜᱟᱰᱟ ᱠᱟᱱᱟ, ᱤᱧ ᱦᱚᱸ ᱵᱟᱹᱧ ᱵᱟᱲᱟᱭ ᱠᱮᱭᱟ ᱱᱩᱱᱟᱹᱜ ᱫᱚᱜ ᱜᱮᱭᱟ ᱥᱮ ᱱᱩᱱᱟᱹᱜ ᱢᱟᱱᱮ ᱯᱟᱸᱠ ᱜᱮᱭᱟ, ᱦᱮᱸ, ᱠᱤᱱᱛᱩ ᱟᱯᱮ ᱵᱮᱥ ᱛᱚ ᱯᱟᱨ ᱨᱮᱯᱮ ᱛᱟᱦᱮᱸ ᱠᱟᱱᱟ, ᱦᱮᱸ, ᱢᱮᱱᱠᱷᱟᱱ ᱱᱤᱛᱚᱜ ᱫᱚ, ᱢᱮᱱᱠᱷᱟᱱ ᱟᱯᱮ ᱟᱹᱰᱤ ᱢᱟᱨᱟᱝ ᱯᱮ ᱵᱷᱩᱞ ᱟᱠᱟᱫᱟ᱾ ᱤᱧ ᱢᱟᱧ ᱵᱷᱩᱞ ᱟᱠᱟᱫ ᱜᱮ, ᱟᱯᱮ ᱦᱚᱸ ᱟᱹᱰᱤ ᱢᱟᱨᱟᱝ ᱯᱮ ᱵᱷᱩᱞ ᱟᱠᱟᱫᱟ᱾ ᱚᱱᱟ ᱫᱚ ᱯᱚᱨᱮ ᱯᱮ ᱵᱩᱡᱽ ᱡᱚᱱᱟᱜᱼᱟ", ᱚᱱᱠᱟᱭ ᱢᱮᱛᱟ ᱠᱚ ᱠᱟᱱᱟ ᱩᱱᱠᱩ ᱛᱟᱹᱨᱩᱵ᱾ ᱟᱫᱚ ᱯᱚᱨᱮ ᱯᱮ ᱵᱩᱡᱟ, ᱦᱮᱸ, ᱩᱱᱟᱹᱜ ᱞᱳᱵᱷ ᱫᱚ ᱵᱟᱝ ᱵᱷᱟᱜᱮᱭᱟ, ᱩᱱᱟᱹᱜ ᱞᱟᱞᱚᱥ ᱫᱚ ᱵᱟᱝ᱾ ᱤᱧ ᱦᱚᱸᱛᱚ ᱟᱯᱮ ᱞᱮᱠᱟᱱ ᱡᱤᱵᱽ ᱡᱤᱭᱟᱹᱞᱤ ᱠᱟᱱ, ᱤᱧ ᱦᱚᱸᱛᱚ ᱯᱩᱱ ᱠᱟᱴᱟ, ᱟᱯᱮ ᱦᱚᱸ ᱯᱩᱱ ᱠᱟᱴᱟ᱾ ᱢᱮᱱᱠᱷᱟᱱ ᱱᱩᱱᱟᱹᱜ ᱫᱟᱲᱮ ᱩᱫᱩᱜ ᱫᱚ ᱡᱷᱚᱛᱚ ᱡᱟᱭᱜᱟ ᱨᱮᱫᱚ ᱵᱟᱝ ᱠᱷᱟᱴᱟᱜᱼᱟ᱾ ᱟᱫᱚ ᱚᱱᱠᱟ ᱜᱮ ᱢᱤᱫᱴᱟᱝ ᱛᱟᱹᱨᱩᱵ ᱫᱚ ᱨᱟᱹᱜᱤ ᱜᱚᱫ ᱮᱱᱟᱭ᱾ ᱦᱟᱱᱠᱤᱱ ᱵᱟᱹᱠᱤᱱ ᱠᱷᱟᱵᱽᱞᱟ ᱠᱚ ᱪᱮᱫ ᱦᱚᱸ ᱟᱫᱚ ᱵᱟᱹᱠᱤᱱ ᱞᱟᱹᱭ ᱫᱟᱲᱮᱭᱟᱜ ᱠᱟᱱᱟ᱾ ᱡᱚᱛᱚ ᱠᱤᱱ ᱞᱟᱹᱞᱟᱹᱭ ᱠᱤᱱ ᱪᱟᱞᱟᱜ ᱠᱟᱱᱟ, ᱦᱟᱸᱜᱚᱲ ᱦᱚᱸ ᱩᱱᱟᱹᱜ ᱜᱮ ᱵᱷᱚᱛᱨᱤ ᱥᱮᱫ ᱠᱤᱱ ᱵᱚᱞᱚᱱ ᱠᱟᱱᱟ, ᱩᱱᱠᱤᱱ ᱛᱮᱠᱤᱱ ᱪᱩᱯ ᱟᱠᱟᱱᱟ᱾ ᱩᱱ ᱠᱷᱟᱱ ᱜᱮ ᱦᱮᱸ, ᱟᱨᱚ ᱫᱟᱨᱮ ᱨᱮ ᱩᱱᱠᱩ ᱛᱟᱹᱨᱩᱵ ᱠᱚ ᱛᱟᱦᱮᱸ ᱠᱟᱱᱟ, ᱩᱱᱠᱩ ᱜᱮᱞᱮ, "ᱪᱮᱫ ᱭᱟᱭ ᱞᱟᱹᱭ ᱫᱟ ᱮᱸᱜᱟᱛᱮ ᱰᱟᱝᱨᱟ? ᱩᱱᱤ ᱱᱚᱝᱠᱟᱭ ᱞᱟᱹᱭ ᱟᱹᱠᱤᱱ ᱠᱟᱱᱟᱭ? ᱪᱮᱫ ᱠᱤᱱ ᱢᱚᱱᱮ ᱟᱠᱟᱫᱟ? ᱟᱵᱚ ᱪᱮᱫ ᱮ ᱢᱚᱱᱮ ᱟᱠᱟᱫ ᱵᱚᱱᱟ? ᱟᱵᱚᱣᱟᱜ ᱫᱟᱲᱮ ᱜᱮ ᱵᱟᱹᱱᱩᱜ ᱛᱟᱦᱞᱮ? ᱦᱮᱸ, ᱟᱵᱚ ᱵᱚᱱ ᱵᱷᱩᱞ ᱠᱟᱫᱟ᱾ ᱛᱚᱵᱮ ᱮᱭ, ᱢᱟ ᱛᱟᱦᱞᱮ ᱤᱧᱤᱧ ᱫᱚᱱ ᱫᱟ, ᱦᱮᱸ? ᱛᱟᱦᱞᱮ ᱟᱯᱮ ᱧᱮᱞᱤᱧ ᱯᱮ ᱠᱷᱟᱱ, ᱮᱠᱫᱚᱢ ᱩᱱᱤᱭᱟᱜ ᱵᱚᱦᱚᱜ ᱨᱮᱜᱤᱧ ᱥᱟᱵᱮᱭᱟ, ᱩᱱᱤ ᱰᱟᱝᱨᱟ ᱵᱚᱦᱚᱜ ᱜᱤᱧ ᱥᱟᱵᱟ᱾" ᱟᱫᱚ ᱞᱟᱹᱭᱫᱟᱭ, "ᱢᱟ ᱛᱚᱵᱮ ᱩᱱᱠᱤᱱ ᱠᱤᱱ ᱵᱟᱨ ᱦᱚᱲ ᱪᱟᱞᱟᱣ ᱠᱟᱛᱮ ᱛᱚ ᱵᱟᱹᱠᱤᱱ ᱫᱟᱲᱮᱭᱟᱫᱟ, ᱦᱟᱱᱠᱤᱱ ᱠᱤᱱ ᱪᱤᱠᱟᱹᱜ ᱵᱟᱲᱟᱜ ᱠᱟᱱᱟ, ᱛᱚ ᱟᱢ ᱦᱚᱸ ᱛᱚ ᱢᱟ ᱫᱚᱱ ᱢᱮ᱾" ᱟᱫᱚ ᱩᱱᱤ ᱦᱚᱸ ᱪᱤᱠᱟᱹ ᱠᱮᱫᱟᱭ, ᱮᱢᱚᱱᱮ ᱫᱚᱱ ᱠᱮᱫᱟᱭ, ᱮᱠᱫᱚᱢ ᱩᱱᱠᱤᱱ ᱥᱩᱨ, ᱩᱱᱠᱤᱱᱟᱜ ᱵᱮᱥᱤ ᱫᱚ ᱵᱟᱭ ᱫᱚᱱ ᱫᱟᱲᱮᱭᱟᱫᱟᱭ᱾ ᱟᱫᱚ ᱪᱟᱸᱫᱳᱣᱟᱜ ᱢᱤᱫᱴᱟᱝ ᱢᱟᱱᱮ ᱥᱤᱨᱡᱚᱱ ᱢᱮᱱᱟᱜᱼᱟ᱾ ᱪᱟᱸᱫᱚ ᱢᱤᱫᱴᱟᱝ ᱫᱟᱲᱮ ᱮᱢ ᱠᱟᱜ ᱠᱚᱣᱟᱭ, ᱡᱮ ᱢᱤᱫᱴᱟᱝ ᱡᱤᱭᱟᱹᱞᱤ, ᱡᱤᱵᱽ ᱡᱤᱭᱟᱹᱞᱤ ᱫᱟᱲᱮ ᱮᱢ ᱠᱟᱜ ᱠᱚᱣᱟᱭ᱾ ᱢᱟᱱᱮ ᱩᱱᱠᱩ ᱢᱤᱫᱴᱟᱝ ᱫᱟᱲᱮ ᱪᱮᱫ ᱮ ᱮᱢ ᱠᱟᱜ ᱠᱚᱣᱟᱭ? ᱱᱩᱠᱩ ᱫᱚ ᱱᱩᱱᱟᱹᱜ ᱠᱚ, ᱱᱩᱱᱟᱹᱜ ᱫᱷᱟᱹᱵᱤᱡ ᱠᱚ ᱫᱚᱱ ᱫᱟᱲᱮᱭᱟᱜᱼᱟ, ᱟᱨ ᱚᱱᱟ ᱵᱮᱥᱤ ᱵᱟᱢ ᱫᱚᱱ ᱫᱟᱲᱮᱭᱟᱜᱼᱟ᱾ ᱟᱫᱚ ᱨᱮᱧᱡᱽ ᱛᱟᱠᱚ ᱫᱚ ᱢᱤᱫ ᱜᱮ᱾ ᱵᱟᱨᱭᱟ ᱛᱟᱹᱨᱩᱵ ᱡᱟᱦᱟᱸ ᱥᱟᱺᱜᱤᱧ ᱠᱤᱱ ᱫᱚᱱ ᱫᱟᱲᱮ ᱠᱟᱣᱫᱟ, ᱡᱟ ᱠᱷᱚᱢᱚᱛᱟ ᱢᱤᱫ, ᱟᱨ ᱱᱩᱭᱟᱜ ᱦᱚᱸ ᱨᱮᱧᱡᱽ ᱦᱚᱸ ᱱᱤᱱᱟᱹᱜ ᱜᱮ᱾ ᱢᱟᱱᱮ ᱪᱟᱸᱫᱚ ᱵᱚᱸᱜᱟ ᱢᱤᱫᱴᱟᱝ ᱥᱤᱨᱡᱟᱹᱱ ᱫᱟᱲᱮ ᱢᱮᱱᱟᱜ ᱛᱟᱭᱟ, ᱡᱮ ᱱᱩᱠᱩᱣᱟᱜ ᱫᱚ ᱱᱩᱱᱟᱹᱜ ᱠᱷᱚᱱ ᱱᱩᱱᱟᱹᱜ ᱫᱷᱟᱹᱵᱤᱡ ᱠᱚ ᱫᱚᱱ ᱫᱟᱲᱮᱭᱟᱜᱼᱟ, ᱱᱚᱣᱟ ᱠᱷᱚᱡ ᱫᱚ ᱟᱫᱚ ᱵᱟᱭ ᱫᱚᱱ ᱫᱟᱲᱮᱭᱟᱜᱼᱟ᱾ ᱟᱢ ᱡᱩᱫᱤᱢ ᱞᱟᱹᱭᱟ ᱦᱟᱱᱮ 1 ᱠᱤᱞᱳᱢᱤᱴᱟᱨ ᱫᱚᱱ ᱢᱮ, ᱛᱟᱹᱨᱩᱵ ᱚᱱᱟ ᱫᱟᱲᱮ ᱫᱚ ᱵᱟᱭ ᱮᱢ ᱠᱟᱣᱫᱮᱭᱟ᱾ ᱢᱮᱱᱠᱷᱟᱱ ᱚᱱᱟ ᱠᱷᱟᱹᱛᱤᱨ ᱛᱮ ᱩᱱᱠᱩ ᱚᱱᱟ ᱨᱮᱧᱡᱽ ᱟᱫᱚ ᱵᱟᱠᱚ ᱫᱚᱱ ᱛᱤᱭᱳᱜ ᱫᱟᱲᱮᱭᱟᱭ ᱠᱟᱱᱟ ᱩᱱᱤ, ᱟᱨ ᱚᱱᱟ ᱜᱟᱰᱟ ᱨᱮᱜᱮ ᱠᱷᱟᱸᱡᱚᱜ ᱠᱟᱱᱟ ᱠᱚ᱾ ᱟᱨ ᱡᱩᱫᱤ ᱚᱱᱟ ᱠᱷᱚᱡ ᱵᱮᱥᱤ ᱠᱚ ᱫᱚᱱ ᱫᱟᱲᱮ ᱞᱮᱠᱷᱟᱱ, ᱠᱤᱱᱛᱩ ᱩᱱᱤ ᱰᱟᱝᱨᱟ ᱴᱷᱮᱱ ᱜᱮᱠᱚ ᱫᱚᱱ ᱠᱟᱛᱮ ᱠᱚ ᱛᱤᱭᱳᱜ ᱠᱮᱭᱟ, ᱟᱨ ᱛᱤᱭᱳᱜ ᱞᱮᱠᱷᱟᱡ ᱠᱚ ᱩᱱᱤ ᱫᱚᱠᱚ ᱡᱚᱢ ᱠᱮᱭᱟ᱾ ᱟᱠᱚ ᱦᱚᱸᱠᱚ ᱜᱚᱡ ᱠᱚᱣᱟ, ᱦᱚᱭᱛᱳ ᱰᱟᱝᱨᱟ ᱦᱚᱸᱭ ᱜᱚᱡ ᱠᱚᱣᱟ, ᱠᱤᱱᱛᱩ ᱛᱤᱭᱳᱜ ᱫᱚᱠᱚ ᱛᱤᱭᱳᱜ ᱠᱮᱭᱟ, ᱠᱤᱱᱛᱩ ᱵᱟᱠᱚ ᱛᱤᱭᱳᱜ ᱫᱟᱲᱮᱭᱟᱭ ᱠᱟᱱᱟ᱾ ᱩᱱᱟᱹᱜ ᱫᱟᱲᱮ, ᱚᱱᱟᱜᱮ ᱪᱟᱸᱫᱚ ᱥᱤᱨᱡᱚᱱᱮ ᱮᱢ ᱠᱟᱜ ᱠᱚᱣᱟᱭ᱾ ᱟᱫᱚ ᱱᱚᱝᱠᱟ ᱜᱮ, ᱢᱟᱱᱮ, ᱯᱨᱟᱠᱨᱤᱛᱤᱠ ᱥᱚᱸᱜᱮ ᱫᱚ ᱵᱟᱵᱚᱱ ᱞᱟᱹᱲᱦᱟᱹᱭ ᱫᱟᱲᱮᱭᱟᱜᱼᱟ ᱟᱵᱚ᱾ ᱯᱨᱟᱠᱨᱤᱛᱤᱠ ᱫᱚ ᱪᱮᱫ ᱞᱮᱠᱟ? ᱱᱚᱜᱼᱚᱭ ᱜᱟᱰᱟ, ᱫᱚᱝ, ᱯᱟᱸᱠ, ᱰᱟᱝᱨᱟ ᱵᱟᱭ ᱵᱟᱲᱟᱭᱟ ᱡᱮ ᱫᱟᱜ ᱧᱩᱧ ᱪᱟᱞᱟᱜ ᱠᱟᱱᱟ, ᱱᱚᱣᱟ ᱜᱟᱰᱟ ᱨᱮ ᱡᱩᱫᱤᱧ ᱠᱷᱟᱸᱡᱚᱜᱼᱟ, ᱡᱮ ᱱᱚᱰᱮ ᱛᱤᱱᱟᱹᱜ ᱯᱟᱸᱠ ᱢᱮᱱᱟᱜᱼᱟ, ᱱᱤᱭᱟᱹ ᱫᱷᱤᱨᱮ ᱥᱩᱥᱛᱷᱮ ᱧᱮᱞ ᱠᱟᱛᱮ ᱪᱟᱞᱟᱜ ᱦᱩᱭᱩᱜ ᱛᱟᱭᱟ᱾ ᱚᱱᱟ ᱰᱟᱝᱨᱟ ᱚᱵᱷᱤᱜᱽᱜᱚᱛᱟ ᱵᱟᱹᱱᱩᱜ ᱛᱟᱭᱟ᱾ ᱵᱟᱹᱱᱩᱜ ᱛᱟᱭ ᱛᱮᱜᱮ ᱩᱱᱤ ᱫᱚ ᱪᱤᱠᱟᱹ ᱠᱟᱱᱟᱭ? ᱨᱮᱭᱟᱲ ᱢᱚᱱᱮᱛᱮ, ᱨᱤᱞᱟᱹ ᱢᱚᱱᱮᱛᱮ, ᱱᱟᱯᱟᱭ ᱢᱚᱱᱮ ᱛᱮᱜᱮ ᱫᱟᱜ ᱧᱩᱭ ᱟᱬᱜᱚᱱ ᱠᱟᱱ ᱛᱟᱦᱮᱸᱫ᱾ ᱢᱮᱱᱠᱷᱟᱱ ᱚᱱᱟ ᱫᱟᱜ ᱧᱩ ᱦᱚᱸ ᱩᱱᱤ ᱫᱟᱜ ᱵᱟᱝ ᱛᱤᱭᱳᱜ ᱨᱮᱜᱮ ᱟᱡᱜᱮ ᱚᱱᱟ ᱜᱟᱰᱟ ᱨᱮᱜᱮ ᱮᱠᱫᱚᱢᱮ ᱠᱷᱟᱸᱡᱚᱭᱮᱱᱟ, ᱮᱠᱫᱚᱢ ᱚᱱᱟ ᱯᱟᱸᱠ ᱨᱮᱜᱮ ᱵᱚᱞᱚᱭᱮᱱᱟᱭ᱾ ᱢᱮᱱᱠᱷᱟᱱ ᱚᱱᱟ ᱡᱟᱞᱟᱛᱮ ᱚᱱᱠᱟ ᱠᱤᱱ ᱪᱷᱟᱴᱯᱟᱴᱟᱜ ᱠᱟᱱᱟ ᱩᱱᱠᱤᱱ ᱢᱟ ᱡᱚᱢ ᱞᱟᱹᱜᱤᱫ, ᱟᱨ ᱱᱩᱭ ᱢᱟ ᱨᱟᱠᱟᱵ ᱞᱟᱹᱜᱤᱫ ᱰᱟᱝᱨᱟ ᱫᱚᱭ ᱪᱷᱟᱴᱯᱟᱴᱟᱜ ᱠᱟᱱᱟ, ᱠᱤᱱᱛᱩ ᱵᱟᱝ ᱦᱩᱭᱩᱜ ᱠᱟᱱᱟ᱾ ᱟᱫᱚ ᱯᱮᱭᱟ ᱡᱚᱠᱷᱚᱱ ᱠᱚ ᱟᱬᱜᱚᱭᱮᱱᱟ ᱛᱟᱹᱨᱩᱵ, ᱩᱱᱠᱩ ᱦᱚᱸᱠᱚ ᱪᱷᱟᱴᱯᱟᱴᱟᱜ ᱠᱟᱱᱟ᱾ ᱮᱵᱟᱨᱮ ᱚᱱᱠᱟ ᱜᱮ ᱩᱱᱤ ᱰᱟᱝᱨᱟᱭ ᱟᱨᱦᱚᱸᱭ ᱞᱟᱹᱭᱫᱟᱭ, "ᱤᱧ ᱛᱚᱯᱮ ᱡᱚᱢᱤᱧ ᱜᱮᱭᱟ, ᱢᱮᱱᱠᱷᱟᱱ ᱵᱩᱡᱽ ᱟᱠᱟᱫᱟ, ᱠᱤᱱᱛᱩ ᱟᱯᱮᱭᱟᱜ ᱪᱮᱫ ᱦᱟᱞᱚᱛ ᱦᱩᱭᱩᱜᱼᱟ ᱵᱟᱲᱟᱭᱟᱯᱮ? ᱟᱯᱮ ᱵᱟᱯᱮ ᱵᱩᱡᱽ ᱫᱟᱲᱮᱭᱟᱜ ᱠᱟᱱᱟ᱾ ᱵᱩᱡᱽ ᱟᱯᱮ, ᱫᱷᱤᱱᱟᱹᱱ ᱯᱮ ᱵᱩᱡᱟ᱾" ᱫᱷᱤᱱᱟᱹᱱ ᱯᱮ ᱵᱩᱡᱟ ᱟᱯᱮ ᱪᱮᱫ ᱞᱮᱠᱟ ᱯᱮ, ᱟᱯᱮᱭᱟᱜ ᱪᱮᱫ ᱦᱟᱞᱚᱛ ᱦᱩᱭᱩᱜᱼᱟ᱾ ᱱᱤᱛᱚᱜ ᱫᱚ ᱵᱟᱯᱮ ᱵᱩᱡᱟ, ᱫᱷᱤᱱᱟᱹᱱ ᱯᱮ ᱵᱩᱡᱟ᱾ ᱩᱱ ᱫᱚ ᱢᱤᱫᱴᱟᱝ ᱛᱟᱹᱨᱩᱵ ᱮ ᱞᱟᱹᱭ ᱠᱮᱫᱟ, ᱦᱮᱸ ᱭᱟ, ᱱᱚᱝᱠᱟᱭ ᱞᱟᱹᱭᱫᱟ, ᱫᱷᱤᱱᱟᱹᱱ ᱵᱚᱱ ᱵᱩᱡᱟ? ᱩᱱᱟᱹᱜ ᱥᱟᱦᱚᱥ ᱛᱟᱭ᱾ ᱛᱚ ᱯᱮ ᱦᱚᱲ ᱛᱮᱯᱮ ᱪᱤᱠᱟᱹᱭᱮᱫᱟ ᱚᱸᱰᱮ? ᱵᱟᱯᱮ ᱪᱤᱠᱟᱹᱜ ᱠᱟᱱᱟ, ᱨᱟᱜᱚᱨ ᱯᱟᱜᱚᱨᱚᱜ ᱠᱟᱱᱟ ᱯᱮ᱾ ᱟᱫᱚ ᱱᱚᱰᱮ ᱫᱟᱨᱮ ᱵᱩᱴᱟᱹ ᱠᱷᱚᱱ ᱩᱱᱠᱩ ᱛᱟᱹᱨᱩᱵ ᱠᱚ ᱞᱟᱹᱭᱫᱟ, ᱪᱤᱠᱟᱹᱭᱮᱫᱟ ᱯᱮ ᱯᱮ ᱦᱚᱲ ᱛᱮᱯᱮ ᱨᱟᱜᱟ? ᱟᱨ ᱠᱟᱹᱴᱤᱡ ᱵᱟᱯᱮ ᱠᱷᱟᱢᱪᱟᱣ ᱫᱟᱲᱮᱭᱟᱭ ᱠᱟᱱᱟ, ᱮᱸᱜᱟᱛᱮ ᱵᱟᱯᱮ ᱢᱟᱥᱮᱨ ᱫᱟᱲᱮᱭᱟᱭ ᱠᱟᱱᱟ, ᱱᱚᱝᱠᱟᱭ ᱢᱮᱛᱟ ᱯᱮ ᱠᱟᱱᱟ, ᱫᱷᱤᱱᱟᱹᱱ ᱯᱮ ᱵᱩᱡᱟ᱾ ᱟᱯᱮ ᱫᱚ ᱪᱮᱫ ᱫᱷᱤᱱᱟᱹᱱ ᱯᱮ ᱵᱩᱡᱷᱟᱹᱣᱟᱭᱟ? ᱟᱵᱚ ᱞᱮᱠᱟᱱ ᱫᱟᱲᱮ ᱫᱚ ᱱᱚᱣᱟ ᱫᱤᱥᱚᱢ ᱨᱮ ᱚᱠᱚᱭᱟᱜ ᱦᱚᱸ ᱵᱟᱹᱱᱩᱜᱼᱟ᱾ ᱟᱨ ᱟᱢ ᱚᱱᱠᱟᱭ ᱞᱟᱹᱭᱟᱭ, ᱩᱱᱤ ᱰᱟᱝᱨᱟᱭ ᱞᱟᱹᱭᱟᱭ᱾ ᱟᱫᱚ ᱩᱱᱠᱩ ᱯᱮ ᱦᱚᱲ ᱛᱮᱠᱚ ᱞᱟᱹᱭᱫᱟ, ᱪᱮᱥᱴᱟᱭ ᱫᱟᱞᱮ, ᱵᱟᱞᱮ ᱫᱟᱲᱮᱭᱟᱜ ᱠᱟᱱᱟ, ᱠᱟᱴᱟ ᱜᱮ ᱵᱟᱝ ᱞᱟᱦᱟᱜ ᱠᱟᱱ ᱛᱟᱞᱮᱭᱟ ᱚᱠᱟ ᱦᱟᱱᱟ ᱜᱟᱰᱟ ᱠᱷᱚᱡ᱾ ᱪᱮᱫᱠᱟ ᱯᱮ ᱪᱮᱥᱴᱟᱭᱮᱫᱟ? ᱟᱫᱚ ᱫᱚ ᱧᱮᱞ ᱯᱮᱥᱮ, ᱟᱨ ᱠᱟᱹᱴᱤᱡ ᱠᱟᱛᱮ ᱵᱟᱞᱮ ᱞᱟᱦᱟ ᱫᱟᱲᱮᱭᱟᱜ ᱠᱟᱱᱟ᱾ ᱩᱱᱠᱩ ᱫᱚ ᱵᱟᱠᱚ ᱩᱭᱦᱟᱹᱨ ᱮᱫᱟ, ᱩᱱᱠᱩ ᱫᱚ ᱦᱟᱹᱱᱤ ᱛᱤ ᱨᱮᱠᱚ ᱡᱚᱢᱮᱭᱟ, ᱚᱱᱟ ᱞᱟᱹᱜᱤᱫ ᱠᱚ ᱪᱷᱩᱴᱯᱩᱴᱩᱜ ᱠᱟᱱᱟ᱾ ᱟᱠᱚ ᱪᱮᱫᱠᱟ ᱠᱟᱛᱮ ᱨᱟᱠᱟᱵᱟ, ᱚᱱᱟ ᱨᱮᱱᱟᱜ ᱫᱚ ᱵᱚᱦᱚᱜ ᱫᱚ ᱵᱟᱝ ᱦᱤᱡᱩᱜ ᱟᱠᱚ ᱠᱟᱱᱟ᱾ ᱟᱠᱚ ᱫᱚ ᱡᱟᱦᱟᱸ ᱛᱤᱨᱮ ᱩᱱᱤ ᱡᱚᱢ ᱠᱟᱛᱮ ᱵᱚᱱ ᱨᱟᱠᱟᱵᱟ, ᱠᱤᱱᱛᱩ ᱚᱱᱟ ᱡᱚᱢ ᱦᱚᱸ ᱵᱟᱠᱚ ᱨᱟᱠᱟᱵ ᱫᱟᱲᱮᱭᱟᱜ ᱠᱟᱱᱟ᱾ ᱚᱱᱠᱟ ᱜᱮ ᱞᱟᱹᱭᱫᱟ, ᱛᱚᱵᱮ ᱫᱚᱢᱮᱭᱟᱢ ᱯᱷᱩᱴᱟᱹᱱᱤᱡ ᱫᱚ, ᱚᱱᱟ ᱫᱟᱨᱮ ᱵᱩᱴᱟᱹ ᱠᱷᱚᱱ ᱟᱢ ᱦᱮᱡ ᱠᱟᱛᱮ ᱦᱤᱡᱩᱜ ᱢᱮᱥᱮ ᱫᱮᱞᱟ, ᱟᱢ ᱢᱤᱫ ᱪᱷᱚᱴ ᱯᱟᱹᱨᱤ ᱫᱚᱞ ᱢᱮ᱾ ᱟᱫᱚ ᱩᱱᱤ ᱚᱱᱠᱟ ᱜᱮ ᱟᱨ ᱢᱤᱫ ᱦᱚᱲᱮ ᱫᱚᱱ ᱟᱠᱟᱫᱟᱭ, ᱚᱱᱠᱟ ᱧᱮᱞ ᱢᱮ, ᱫᱚᱱ ᱫᱟᱹᱧ, ᱫᱚᱱ ᱟᱠᱟᱫᱟᱭ, ᱩᱱᱤ ᱢᱟ ᱟᱵᱟᱨ ᱛᱟᱭᱚᱢ ᱨᱮᱜᱮ ᱧᱩᱨᱤᱱᱟᱭ᱾ ᱢᱟᱱᱮ ᱩᱱᱠᱩ ᱯᱮ ᱦᱚᱲ ᱠᱷᱚᱡ ᱟᱨᱚ ᱛᱟᱭᱚᱢ ᱨᱮ, ᱮᱠᱫᱚᱢ ᱮᱢᱚᱱ ᱛᱟᱭᱚᱢ ᱨᱮ ᱧᱩᱨᱤᱱᱟᱭ, ᱩᱱᱤ ᱞᱟᱹᱭ, "ᱫᱚᱱ ᱫᱚᱱ ᱠᱮᱫ ᱟᱢ ᱫᱚ ᱟᱞᱮ ᱥᱚᱢᱟᱱ ᱦᱚᱸ ᱵᱟᱢ ᱛᱤᱭᱳᱜ ᱞᱮᱫᱮ ᱫᱚ, ᱦᱮᱸ? ᱤᱥ, ᱫᱟᱫᱟ, ᱫᱚᱱ ᱭᱟ ᱵᱟᱹᱧ ᱜᱟᱱ ᱞᱮᱫᱟ, ᱦᱮᱸ, ᱵᱟᱭ ᱜᱟᱱ ᱞᱮᱫᱟ, ᱛᱟᱦᱞᱮᱧ ᱪᱤᱠᱟᱹᱭᱟ?" ᱞᱟᱹᱭᱫᱟ, ᱛᱟᱦᱞᱮ ᱰᱟᱝᱨᱟ ᱢᱟ ᱞᱟᱹᱭᱫᱟ, ᱥᱟᱞᱟ, ᱟᱵᱟᱨ ᱩᱱᱤ ᱰᱟᱝᱨᱟᱭ ᱞᱟᱹᱭ ᱠᱮᱫᱟᱭ, ᱞᱟᱹᱭᱫᱟᱭ, "ᱫᱮᱠᱷᱚ, ᱤᱧᱟᱹᱜ ᱡᱩᱫᱤ ᱡᱤᱣᱤ ᱵᱟᱧᱪᱟᱣ ᱢᱮᱱᱟᱜ ᱠᱷᱟᱱ, ᱪᱟᱸᱫᱳᱣᱟᱜ ᱥᱤᱨᱡᱚᱱ ᱡᱩᱫᱤ ᱢᱮᱱᱟᱜ ᱠᱷᱟᱱ, ᱚᱞ ᱡᱩᱫᱤ ᱤᱧᱟᱹᱜ ᱢᱮᱱᱟᱜ ᱛᱤᱧ ᱠᱷᱟᱱ, ᱤᱧ ᱴᱷᱤᱠ ᱤᱧ ᱵᱟᱧᱪᱟᱜᱼᱟ, ᱠᱤᱱᱛᱩ ᱟᱯᱮ ᱫᱚ ᱟᱫᱚ ᱵᱟᱯᱮ ᱡᱚᱢ ᱫᱟᱲᱮᱭᱟᱹᱧᱟ᱾ ᱠᱟᱨᱚᱱ ᱟᱯᱮᱭᱟᱜ ᱫᱟᱲᱮ ᱫᱚ ᱤᱧ ᱵᱩᱡᱷᱟᱹᱣ ᱠᱟᱫᱟ, ᱪᱟᱸᱫᱳ ᱵᱚᱸᱜᱟ ᱫᱚ ᱱᱩᱱᱟᱹᱜ ᱫᱷᱟᱹᱵᱤᱡ ᱜᱮ ᱫᱟᱲᱮ ᱮᱢ ᱠᱟᱜ ᱯᱮᱭᱟᱭ᱾" ᱚᱱᱠᱟ ᱜᱮ ᱟᱨ ᱢᱤᱫᱴᱟᱝ ᱫᱟᱨᱮ ᱵᱩᱴᱟᱹ ᱨᱮ ᱩᱱᱠᱩ 10ᱴᱤ 15ᱴᱤ ᱛᱟᱹᱨᱩᱵ ᱢᱚᱫᱽᱫᱷᱮ ᱟᱨ ᱢᱤᱫᱴᱟᱝ ᱛᱟᱹᱨᱩᱵ ᱮ ᱨᱟᱹᱜᱤ ᱜᱚᱜ ᱠᱟᱱᱟ᱾ ᱮᱠᱷᱚᱱᱳ ᱭᱟ ᱨᱚᱲᱮᱫ ᱜᱮᱭᱟ, ᱦᱮᱸ, ᱮᱠᱷᱚᱱᱳ ᱟᱯᱮ ᱢᱚᱬᱮ ᱯᱩᱱ ᱦᱚᱲ ᱥᱮᱱ ᱠᱟᱛᱮ ᱯᱮ ᱪᱤᱠᱟᱹ ᱵᱟᱲᱟᱭ ᱠᱟᱱᱟ? ᱚᱸᱰᱮ ᱜᱮᱯᱮ ᱞᱟᱯᱟᱲ ᱞᱩᱯᱩᱰ ᱵᱟᱲᱟᱭ ᱠᱟᱱᱟ, ᱠᱟᱹᱴᱤᱡ ᱦᱚᱸ ᱵᱟᱯᱮ ᱥᱟᱵ ᱫᱟᱲᱮᱭᱟᱭ ᱠᱟᱱᱟ᱾ ᱟᱫᱚ ᱩᱱ ᱠᱷᱟᱱ ᱜᱮ ᱟᱨ ᱢᱤᱫᱴᱟᱝ ᱩᱱᱤ ᱨᱟᱹᱜᱤ ᱛᱮ ᱩᱱᱠᱩ ᱯᱩᱱ ᱦᱚᱲ ᱛᱮᱠᱚ ᱞᱟᱹᱭ ᱠᱮᱫᱟ, "ᱟᱞᱮ ᱫᱚ ᱵᱟᱞᱮ ᱫᱟᱲᱮᱭᱟᱜ ᱠᱟᱱᱟ, ᱪᱮᱫ ᱠᱚ ᱪᱚ ᱠᱟᱴᱟ ᱞᱟᱛᱟᱨ ᱥᱮᱫ ᱜᱮ ᱚᱨᱮᱫ ᱞᱮᱭᱟ, ᱮᱸᱜᱟᱛ ᱚᱠᱟ ᱴᱷᱮᱱ ᱪᱚ ᱠᱟᱴᱟ ᱟᱴᱚᱠ ᱠᱟᱱ ᱛᱟᱞᱮ ᱞᱮᱠᱟ ᱞᱮ ᱵᱩᱡᱷᱟᱹᱣ ᱮᱫᱟ, ᱞᱟᱦᱟ ᱜᱮ ᱵᱟᱞᱮ ᱞᱟᱦᱟ ᱫᱟᱲᱮᱭᱟᱜ ᱠᱟᱱᱟ᱾ ᱟᱢ ᱯᱟᱹᱞᱤ ᱦᱤᱡᱩᱜ ᱢᱮᱥᱮ, ᱧᱮᱞ ᱢᱮ, ᱚᱸᱰᱮ ᱠᱷᱚᱡ ᱫᱚ ᱫᱟᱨᱮ ᱨᱮ ᱫᱚᱱ ᱠᱟᱛᱮ ᱫᱚ ᱯᱷᱩᱴᱟᱹᱱ ᱞᱮᱠᱷᱟᱡ ᱫᱚ ᱵᱟᱝ ᱜᱟᱱᱚᱜᱼᱟ, ᱱᱚᱰᱮ ᱟᱬᱜᱚ ᱠᱟᱛᱮ ᱧᱮᱞ ᱢᱮ᱾" ᱞᱟᱹᱭᱫᱟ, "ᱪᱮᱫ?" ᱟᱫᱚ ᱩᱱᱠᱩ ᱟᱨᱚ ᱢᱮᱱᱟᱜ ᱠᱟᱜ ᱠᱚ, ᱩᱱᱠᱩᱭ ᱠᱩᱞᱤ ᱜᱚᱫ ᱠᱮᱫ ᱠᱚᱣᱟᱭ, "ᱛᱟᱦᱞᱮᱧ ᱪᱟᱞᱟᱜ ᱠᱟᱱ ᱛᱟᱵᱚᱱᱟ, ᱦᱮᱸ?" ᱟᱫᱚ, "ᱦᱮᱸ, ᱪᱟᱞᱟᱜ ᱢᱮ ᱫᱩ, ᱟᱢ ᱢᱤᱫ ᱪᱷᱚᱴ ᱫᱚᱱ ᱢᱮ᱾" "ᱚᱠᱟ ᱠᱷᱚᱡ ᱤᱧ ᱫᱚᱱᱟ? ᱤᱧ ᱫᱚ ᱫᱟᱨᱮ ᱠᱷᱚᱡ ᱫᱚ ᱵᱟᱹᱧ ᱫᱚᱱᱟ᱾ ᱚᱠᱟ ᱠᱷᱚᱡ? ᱤᱧ ᱫᱚ ᱦᱟᱱᱮ ᱥᱟᱺᱜᱤᱧ ᱠᱷᱚᱡ ᱤᱧ ᱦᱤᱡᱩᱜᱼᱟ, ᱦᱟᱱᱮ ᱠᱟᱹᱴᱤᱡ ᱥᱟᱺᱜᱤᱧ ᱠᱷᱚᱡ, ᱚᱱᱟ ᱚᱛ ᱠᱷᱚᱡ ᱜᱮ ᱫᱚᱱᱟᱭ, ᱢᱟᱱᱮ ᱥᱟᱺᱜᱤᱧ ᱠᱷᱚᱡ ᱮ ᱫᱚᱱ, ᱫᱟᱹᱲ ᱟᱹᱜᱩ ᱠᱟᱛᱮ ᱫᱚᱱ ᱫᱟᱭ᱾ ᱩᱱᱤ ᱟᱵᱟᱨ ᱦᱟᱱᱮ ᱦᱟᱯ ᱠᱤᱞᱳᱢᱤᱴᱟᱨ ᱫᱟᱹᱲ ᱤᱫᱤ ᱠᱟᱛᱮ ᱛᱟᱭᱚᱢ ᱠᱷᱚᱱ, ᱢᱟᱱᱮ ᱥᱟᱺᱜᱤᱧ ᱠᱷᱚᱱᱮ ᱦᱤᱡᱩᱜ ᱠᱟᱱᱟ ᱚᱱᱟ ᱡᱟᱭᱜᱟ ᱠᱷᱚᱱ, ᱢᱟᱱᱮ ᱦᱟᱯ ᱠᱤᱞᱳᱢᱤᱴᱟᱨ ᱠᱷᱚᱱᱮ ᱫᱟᱹᱲ ᱟᱹᱜᱩᱭᱮᱫᱟ, ᱫᱟᱹᱲ ᱟᱹᱜᱩ, ᱫᱟᱹᱲ ᱟᱹᱜᱩ, ᱫᱟᱹᱲ ᱟᱹᱜᱩ ᱠᱟᱛᱮ ᱮᱢᱚᱱᱮ ᱫᱚᱱ ᱜᱚᱫ ᱠᱟᱫᱟᱭ, ᱮᱠᱫᱚᱢ ᱩᱱᱤ ᱦᱚᱸ ᱴᱷᱤᱠ ᱮᱠᱫᱚᱢ ᱩᱱᱠᱩ ᱪᱮᱛᱟᱱ ᱨᱮᱜᱮ ᱫᱚᱱ ᱜᱚᱫ ᱠᱟᱫᱟᱭ, ᱩᱱᱠᱩ ᱪᱮᱛᱟᱱ ᱨᱮᱜᱮ ᱧᱩᱨ ᱮᱱᱟ᱾ ᱮᱵᱟᱨ ᱟᱠᱚ ᱠᱚ ᱞᱟᱹᱭᱫᱟ, "ᱢᱟ ᱟᱞᱮᱭᱟᱢ ᱜᱚᱡᱮ, ᱟᱞᱮ ᱪᱮᱛᱟᱱ ᱨᱮᱢ ᱫᱚᱱ ᱠᱟᱫᱟ, ᱦᱮᱸ, ᱩᱱᱤ ᱵᱟᱝ ᱛᱤᱭᱳᱜ ᱠᱟᱛᱮ᱾" ᱟᱫᱚ ᱦᱚᱸᱜᱼᱚ ᱱᱚᱝᱠᱟ ᱪᱟᱸᱫᱳᱣᱟᱜ ᱢᱤᱫᱴᱟᱝ ᱥᱤᱨᱡᱚᱱ ᱫᱟᱨᱮ, ᱡᱷᱚᱛᱚ ᱦᱚᱲᱟᱜ ᱢᱤᱫᱴᱟᱝ ᱫᱟᱨᱮ ᱢᱮᱱᱟᱜ ᱛᱟᱠᱚᱣᱟ, ᱡᱮ ᱚᱱᱟ ᱨᱮᱱᱟᱜ ᱨᱮᱧᱡᱽ ᱫᱚ ᱚᱠᱚᱭ ᱦᱚᱸ ᱵᱟᱵᱚᱱ ᱯᱟᱨᱚᱢ ᱫᱟᱲᱮᱭᱟᱜᱼᱟ᱾ ᱟᱫᱚ ᱚᱱᱠᱟ ᱛᱟᱹᱨᱩᱵ ᱫᱚ ᱱᱩᱱᱟᱹᱜ ᱠᱚ ᱫᱟᱨᱮᱭᱟ, ᱱᱩᱱᱟᱹᱜ ᱩᱱᱠᱩᱣᱟᱜ ᱠᱩᱞ ᱵᱚᱝᱥᱚ, ᱱᱩᱱᱟᱹᱜ ᱫᱟᱨᱮ, ᱚᱠᱚᱭ ᱦᱚᱸ ᱵᱟᱠᱚ ᱵᱟᱛᱟᱣ ᱠᱚᱣᱟ, ᱵᱟᱝᱠᱚ ᱢᱟᱱᱟᱣ ᱠᱚᱣᱟ᱾ ᱩᱱᱠᱩ ᱫᱚ ᱪᱮᱫ ᱦᱚᱸ ᱵᱟᱝᱠᱚ ᱢᱟᱱᱟᱣᱟ᱾ ᱪᱮᱫᱟᱜ ᱵᱟᱠᱚ ᱢᱟᱱᱟᱣᱟ? ᱩᱱᱠᱩ ᱫᱚᱠᱚ ᱞᱟᱹᱭᱟ, "ᱟᱞᱮ ᱪᱷᱟᱲᱟ, ᱟᱞᱮ ᱱᱚᱣᱟ ᱜᱮ, ᱟᱞᱮ ᱫᱚ ᱥᱟᱢᱟᱝ ᱨᱮ ᱡᱟᱦᱟᱸᱭ ᱜᱮᱞᱮ ᱧᱟᱢ ᱠᱚᱣᱟ, ᱩᱱᱠᱩ ᱥᱚᱸᱜᱮ ᱜᱮᱞᱮ ᱫᱟᱲᱮᱭᱟᱜᱼᱟ, ᱡᱷᱚᱛᱚ ᱜᱮᱞᱮ ᱟᱞᱮ ᱫᱚᱞᱮ ᱫᱟᱲᱮᱭᱟᱜᱼᱟ᱾" ᱚᱱᱟ ᱚᱠᱚᱭ ᱦᱚᱸ ᱵᱟᱠᱚ ᱵᱚᱛᱚᱨ ᱟᱠᱚᱣᱟ᱾ ᱟᱨ ᱵᱟᱠᱚ ᱵᱚᱛᱚᱨ ᱟᱠᱚ ᱛᱮ ᱠᱤᱱᱛᱩ ᱩᱱᱠᱩ ᱫᱚᱠᱚ ᱛᱟᱹᱨᱩᱵ ᱠᱟᱜ ᱠᱚᱣᱟ, ᱢᱟᱱᱮ ᱡᱷᱚᱛᱚ ᱨᱮᱜᱮ ᱩᱱᱠᱩᱣᱟᱜ ᱫᱚ ᱩᱱᱟᱹᱜ ᱥᱚᱠᱛᱤ ᱛᱟᱠᱚ᱾ ᱦᱟᱹᱛᱤ, ᱥᱟᱫᱚᱢ, ᱪᱤᱞᱤ ᱦᱚᱸ ᱩᱱᱠᱩ ᱫᱚ ᱵᱟᱠᱚ ᱵᱚᱛᱚᱨ ᱟᱠᱚᱣᱟ᱾ ᱟᱫᱚ ᱦᱚᱸᱜᱼᱚ ᱱᱚᱝᱠᱟ ᱯᱟᱸᱠ ᱨᱮᱠᱚ ᱠᱷᱟᱸᱡᱟᱣ ᱠᱟᱱ ᱛᱮᱜᱮ ᱟᱫᱚ ᱠᱚ ᱞᱚᱴᱚᱯᱚᱴᱚᱜ ᱠᱟᱱᱟ᱾ ᱟᱫᱚ ᱢᱚᱬᱮ ᱜᱚᱴᱟᱝ, ᱟᱫᱚ ᱢᱚᱬᱮ ᱜᱚᱴᱟᱝ ᱡᱚᱠᱷᱚᱱ ᱟᱫᱚ ᱠᱚ ᱜᱟᱹᱫᱩᱡ ᱡᱚᱝ ᱠᱟᱱᱟ, ᱦᱟᱹᱱᱤ ᱢᱟ ᱦᱟᱹᱱᱠᱤᱱ ᱪᱮᱛᱟᱱ ᱨᱮᱜᱮ ᱫᱚᱱ ᱟᱠᱟᱫᱟᱭ, ᱩᱱᱠᱩ ᱢᱟ ᱟᱫᱚ ᱠᱚ ᱢᱤᱫ ᱴᱷᱮᱱ ᱠᱚ ᱞᱟᱯᱟᱞ ᱯᱩᱰᱚᱜ ᱠᱟᱱᱟ, ᱞᱟᱹᱭᱫᱟ, "ᱡᱚᱛᱚ ᱜᱮ ᱟᱹᱞᱤᱧ᱾" ᱟᱫᱚ ᱚᱠᱚᱭ ᱠᱚ ᱞᱟᱹᱭᱫᱟ, "ᱟᱢ ᱠᱟᱹᱴᱤᱡ ᱚᱪᱚᱜ ᱢᱮ", ᱩᱱᱤ ᱞᱟᱹᱭᱫᱟ, "ᱤᱧ ᱠᱟᱹᱴᱤᱡ ᱚᱪᱚᱜ ᱢᱮ, ᱵᱟᱠᱷᱟᱱ ᱫᱚ ᱤᱧ ᱜᱤᱧ ᱵᱚᱞᱚ ᱪᱟᱵᱟᱜ ᱠᱟᱱᱟ᱾" ᱦᱚᱸ ᱚᱱᱠᱟᱜ ᱠᱟᱱᱟ ᱠᱚ᱾ ᱟᱫᱚ ᱚᱱᱠᱟ ᱚᱱᱠᱟ ᱛᱮᱜᱮ ᱟᱫᱚ ᱩᱱᱤ, ᱟᱫᱚ ᱟᱨᱚ ᱵᱟᱹᱠᱤ ᱛᱟᱹᱨᱩᱵ ᱠᱚ ᱞᱟᱹᱭ ᱠᱮᱫᱟ, "ᱢᱟᱭᱟ, ᱡᱷᱚᱛᱚ ᱠᱚ ᱞᱟᱯᱟᱞ ᱞᱩᱯᱩᱨ ᱠᱟᱱᱟ, ᱟᱫᱚ ᱵᱟᱵᱚᱱ ᱫᱚᱱᱟ᱾" ᱟᱫᱚ ᱱᱚᱝᱠᱟ ᱠᱟᱛᱮ ᱠᱚ ᱠᱚᱭᱚᱜ ᱟᱨ ᱠᱚᱭᱚᱜ ᱵᱷᱮᱫ ᱨᱮᱜᱮ ᱢᱮᱱᱟᱜ ᱠᱟᱜ ᱠᱚᱣᱟ᱾ ᱦᱟᱱᱠᱩ ᱦᱚᱸ ᱡᱚᱡᱚᱢ ᱞᱟᱹᱜᱤᱫ ᱠᱚ ᱩᱱᱠᱩ ᱢᱚᱬᱮ ᱜᱚᱴᱟᱝ ᱠᱚ ᱪᱮᱥᱴᱟᱭᱮᱫᱟ, ᱟᱨ ᱦᱟᱹᱱᱤ ᱦᱚᱸ ᱰᱟᱝᱨᱟ ᱦᱚᱸ ᱨᱟᱠᱟᱵ ᱨᱮᱱᱟᱜ ᱮ ᱪᱮᱥᱴᱟᱭᱮᱫᱟ᱾ ᱟᱨ ᱰᱟᱝᱨᱟ ᱢᱟ ᱦᱳᱠᱠᱟ ᱦᱚᱦᱚᱭᱮᱫᱟᱭ, ᱢᱟᱱᱮ ᱦᱚᱦᱚᱭᱮᱫᱟᱭ ᱡᱮ ᱪᱮᱫᱠᱟ ᱠᱚ ᱦᱚᱦᱚᱭᱟ, ᱦᱚ ᱦᱚ ᱚᱱᱠᱟ ᱠᱚ ᱦᱚᱦᱚᱭᱮᱫᱟ᱾ ᱠᱤᱱᱛᱩ ᱚᱠᱚᱭ ᱦᱚᱸ ᱱᱚᱣᱟ ᱯᱟᱥ ᱠᱚᱨᱮ ᱪᱤᱞᱤ ᱦᱚᱸ ᱵᱟᱹᱱᱩᱜ ᱠᱟᱜ ᱠᱚᱣᱟ, ᱮᱠᱞᱟ ᱜᱮ ᱫᱟᱜ ᱧᱩ᱾ ᱟᱫᱚ ᱚᱱᱠᱟ ᱚᱱᱠᱟᱛᱮ ᱟᱫᱚ ᱩᱱᱠᱩ ᱰᱟᱝᱨᱟᱭ ᱞᱟᱹᱭᱫᱟᱭ, ᱟᱨ ᱢᱤᱫ ᱪᱷᱚᱴᱮ ᱢᱮᱛᱟᱣ ᱠᱟᱱᱟᱭ, ᱞᱟᱹᱭᱫᱟ, "ᱢᱚᱬᱮ ᱦᱚᱲ ᱯᱮ ᱫᱚᱱ ᱠᱮᱫᱟ, ᱵᱟᱯᱮ ᱡᱚᱢ ᱫᱟᱲᱮᱭᱟᱫᱤᱧᱟ, ᱠᱤᱱᱛᱩ ᱟᱫᱚ ᱟᱞᱚᱯᱮ ᱫᱚᱱᱟ, ᱵᱟᱠᱷᱟᱱ ᱟᱯᱮ ᱦᱚᱸᱯᱮ ᱠᱷᱟᱸᱡᱚᱜᱼᱟ᱾ ᱢᱮᱱᱠᱷᱟᱱ ᱦᱟᱱᱮ ᱦᱟᱯᱮ ᱫᱷᱤᱱᱟᱹᱱ ᱵᱮᱲᱟ ᱯᱮ ᱵᱩᱡᱷᱟᱹᱣᱟ, ᱤᱧᱟᱹᱜ ᱡᱩᱫᱤ ᱡᱤᱣᱤ ᱢᱮᱱᱟᱜ ᱠᱷᱟᱱ ᱤᱧ ᱫᱩᱧ ᱵᱟᱧᱪᱟᱜᱼᱟ, ᱵᱟᱠᱷᱟᱱ ᱫᱚ ᱤᱧ ᱫᱚ ᱟᱯᱮ ᱫᱚ ᱟᱫᱚ ᱵᱟᱯᱮ ᱡᱚᱢ ᱫᱟᱲᱮᱭᱟᱹᱧᱟ᱾ ᱡᱚᱢ ᱠᱷᱟᱱ ᱢᱤᱫ ᱦᱚᱲ ᱜᱮ ᱡᱚᱢ ᱫᱟᱲᱮ ᱠᱤᱧᱟᱭ, ᱡᱟᱦᱟᱸ ᱯᱳᱭᱞᱳᱭ ᱫᱚᱱ ᱞᱟᱜᱼᱟ᱾ ᱠᱟᱨᱚᱱ ᱩᱱᱤᱭᱟᱜ ᱨᱮᱧᱡᱽ, ᱩᱱᱤᱭᱟᱜ ᱟᱫᱚ ᱚᱱᱟ ᱪᱮᱛᱟᱱ ᱨᱮ ᱵᱟᱹᱱᱩᱜ ᱠᱟᱫᱟ ᱡᱟᱦᱟᱸᱭ ᱫᱚᱱ᱾ ᱚᱱᱟᱜᱮ ᱪᱟᱸᱫᱚᱣᱟᱜ ᱥᱤᱨᱡᱚᱱ᱾ ᱫᱟᱲᱮ ᱮᱢ ᱫᱟᱲᱮᱭᱟᱠᱚᱣᱟ, ᱠᱤᱱᱛᱩ ᱡᱟᱦᱟᱸ ᱛᱤᱱᱟᱹᱜ ᱟᱢ ᱫᱚᱱ ᱢᱮ, ᱵᱩᱡᱮ ᱥᱩᱡᱮ ᱫᱚᱱ ᱢᱮ᱾ ᱟᱫᱚ ᱟᱡ ᱢᱟ ᱜᱟᱰᱟ ᱨᱮ ᱵᱟᱝ ᱵᱩᱡᱽ ᱠᱟᱛᱮ ᱮ ᱵᱚᱞᱚ ᱟᱠᱟᱱᱟ, ᱟᱨ ᱱᱩᱠᱩ ᱦᱚᱸ ᱵᱟᱝ ᱵᱩᱡᱽ ᱠᱟᱛᱮ ᱠᱚ ᱫᱚᱱ ᱟᱠᱟᱫᱟ᱾ ᱦᱚᱸᱜᱼᱚᱭ ᱵᱩᱡᱽ ᱟᱨ ᱵᱟᱝ ᱵᱩᱡᱽ ᱠᱟᱛᱮ ᱡᱟᱦᱟᱱᱟᱜ ᱠᱟᱹᱢᱤ ᱫᱚ ᱟᱹᱰᱤ ᱵᱟᱹᱲᱤᱡ ᱜᱮᱭᱟ᱾ ᱵᱷᱟᱜᱮ ᱴᱷᱤᱠ ᱵᱩᱡᱽ ᱦᱩᱭᱩᱜᱼᱟ, ᱡᱷᱚᱛᱚ ᱠᱤᱪᱷᱩ ᱵᱩᱡᱽ ᱦᱩᱭᱩᱜᱼᱟ᱾ ᱟᱢ ᱫᱚ ᱥᱩᱫᱷᱩ ᱛᱟᱹᱨᱩᱵ ᱴᱷᱮᱱᱮᱢ ᱡᱚᱢ ᱦᱚᱪᱚᱜᱼᱟ, ᱚᱱᱠᱟ ᱫᱚ ᱵᱟᱝ᱾ ᱥᱮ ᱛᱟᱹᱨᱩᱵ ᱦᱚᱸ ᱢᱤᱫᱴᱟᱝ ᱥᱚᱦᱚᱡ ᱛᱮ ᱢᱤᱫᱴᱟᱝ ᱡᱤᱭᱟᱹᱞᱤ ᱡᱚᱢ ᱜᱚᱫᱮᱭᱟ, ᱩᱱᱟᱹᱜ ᱥᱚᱦᱚᱡ ᱦᱚᱸ ᱵᱟᱝ ᱠᱟᱱᱟ᱾ ᱟᱢ ᱫᱚ ᱯᱨᱟᱠᱨᱤᱛᱤᱠ ᱵᱩᱡᱽ ᱦᱩᱭᱩᱜ ᱛᱟᱢᱟ, ᱫᱤᱥᱚᱢ ᱨᱮᱱᱟᱜ ᱢᱟᱱᱪᱤᱛᱨᱚ ᱵᱩᱡᱽ ᱦᱩᱭᱩᱜ ᱛᱟᱢᱟ, ᱫᱤᱥᱚᱢ ᱨᱮᱱᱟᱜ ᱡᱷᱚᱛᱚ ᱠᱤᱪᱷᱩ ᱵᱩᱡᱽ ᱦᱩᱭᱩᱜ ᱛᱟᱢᱟ᱾ ᱡᱷᱚᱛᱚᱭ ᱟᱴᱚᱠ ᱠᱟᱜ ᱠᱚᱣᱟ ᱚᱠᱚᱭ? ᱚᱱᱟ ᱯᱟᱸᱠ᱾ ᱯᱟᱸᱠᱟᱜ ᱫᱟᱲᱮ ᱛᱤᱱᱟᱹᱜ, ᱠᱤᱱᱛᱩ ᱚᱱᱟ ᱜᱟᱰᱟ ᱨᱮᱱᱟᱜ ᱯᱟᱸᱠ ᱡᱮ ᱱᱩᱱᱟᱹᱜ ᱫᱟᱲᱮ, ᱩᱱᱤ ᱴᱷᱮᱱ ᱫᱚ ᱦᱟᱹᱨ ᱜᱮᱭᱟᱢ᱾ ᱱᱚᱣᱟ ᱫᱚ ᱯᱨᱟᱠᱨᱤᱛᱤᱠ ᱥᱤᱨᱡᱚᱱ ᱨᱮᱱᱟᱜ ᱫᱟᱲᱮ ᱠᱟᱱᱟ᱾ ᱚᱱᱟ ᱯᱟᱸᱠ ᱫᱟᱜ ᱞᱤᱸᱜᱤᱜ ᱠᱟᱱᱟ, ᱫᱟᱜ ᱪᱟᱞᱟᱜ ᱠᱟᱱᱟ, ᱮᱱᱛᱮ ᱨᱮᱦᱚᱸ ᱱᱩᱠᱩ ᱫᱚ ᱟᱫᱚ ᱚᱠᱚᱭ ᱦᱚᱸ ᱵᱟᱠᱚ ᱡᱚᱡᱚᱢ, ᱵᱟᱠᱚ ᱫᱟᱲᱮᱭᱟᱜ ᱠᱟᱱᱟ᱾ ᱦᱚᱸᱜᱼᱚ ᱱᱚᱝᱠᱟᱱ ᱜᱟᱰᱟ ᱨᱮᱠᱚ ᱯᱟᱲᱟᱣ ᱟᱠᱟᱱᱟ᱾ ᱫᱟᱜ ᱨᱮ ᱟᱫᱚ ᱠᱚ ᱰᱩᱵᱩᱡ ᱰᱩᱵᱩᱡᱚᱜ ᱠᱟᱱᱟ, ᱯᱩᱨᱩᱡ ᱰᱩᱵᱩᱡᱚᱜ ᱠᱟᱱᱟ ᱠᱚ, ᱮᱱᱛᱮ ᱨᱮᱦᱚᱸ ᱟᱫᱚ ᱵᱟᱝ ᱦᱟᱱᱮ᱾ ᱟᱫᱚ ᱰᱟᱝᱨᱟᱭ ᱞᱟᱹᱭ ᱜᱚᱫ ᱠᱮᱫᱟᱭ, ᱞᱟᱹᱭᱫᱟᱭ, "ᱢᱟ ᱛᱟᱦᱞᱮ ᱤᱧ ᱢᱟ ᱡᱚᱢ ᱞᱟᱹᱜᱤᱫ ᱯᱮ ᱦᱟᱱᱮ ᱪᱷᱩᱴᱟᱹᱣ ᱠᱟᱱᱟ, ᱦᱟᱱᱮ ᱢᱟᱡᱟᱱ ᱠᱷᱚᱡ ᱯᱮ ᱪᱷᱩᱴᱟᱹᱣ ᱠᱟᱱᱟ, ᱱᱤᱛᱚᱜ ᱦᱚᱸ ᱟᱯᱮ ᱚᱸᱰᱮ ᱠᱷᱚᱡ ᱵᱟᱯᱮ ᱥᱟᱦᱟ ᱫᱟᱲᱮ ᱠᱟᱱᱟ, ᱤᱧ ᱦᱚᱸ ᱵᱟᱹᱧ ᱥᱟᱦᱟ ᱫᱟᱲᱮᱭᱟᱜ ᱠᱟᱱᱟ᱾ ᱢᱮᱱᱠᱷᱟᱱ ᱫᱷᱤᱱᱟᱹᱱ, ᱮᱱᱟᱱ ᱠᱷᱚᱡ ᱤᱧ ᱢᱮᱛᱟ ᱯᱮ ᱠᱟᱱᱟ, ᱫᱷᱤᱱᱟᱹᱱ ᱯᱮ ᱵᱩᱡᱷᱟᱹᱣᱟ᱾ ᱤᱧ ᱫᱚ ᱴᱷᱤᱠ ᱤᱧ ᱡᱩᱫᱤ ᱢᱚᱞᱚᱝ ᱢᱮᱱᱟᱜ ᱛᱤᱧ ᱠᱷᱟᱱ ᱤᱧ ᱫᱚᱧ ᱨᱩᱣᱟᱹᱲ ᱪᱟᱞᱟᱜᱼᱟ᱾" ᱟᱫᱚ ᱢᱚᱞᱚᱝ ᱫᱚ ᱚᱠᱟ ᱨᱮ ᱛᱟᱭ ᱰᱟᱝᱨᱟᱣᱟᱜ? ᱢᱚᱞᱚᱝ ᱫᱚ ᱚᱠᱟ ᱨᱮ ᱛᱟᱭ ᱰᱟᱝᱨᱟᱣᱟᱜ? ᱚᱠᱚᱭ ᱩᱫᱽᱫᱷᱟᱹᱨᱮᱭᱟ ᱰᱟᱝᱨᱟ? ᱪᱮᱞᱮ ᱩᱫᱽᱫᱷᱟᱹᱨᱮᱭᱟ ᱰᱟᱝᱨᱟ? ᱟᱨ ᱛᱟᱹᱨᱩᱵ ᱚᱠᱚᱭ ᱠᱚ ᱩᱫᱽᱫᱷᱟᱹᱨ ᱠᱚᱣᱟ? ᱛᱟᱹᱨᱩᱵ ᱩᱫᱽᱫᱷᱟᱹᱨ ᱨᱮᱱ ᱦᱚᱲ ᱢᱮᱱᱟᱜ ᱠᱚᱣᱟ? ᱛᱟᱹᱨᱩᱵ ᱩᱫᱽᱫᱷᱟᱹᱨ ᱚᱠᱚᱭ ᱠᱚ ᱦᱤᱡᱩᱜᱼᱟ? ᱦᱟᱱᱮ ᱮᱱᱟᱱᱤᱧ ᱞᱟᱹᱭ ᱠᱮᱫ, ᱢᱤᱫᱴᱟᱝ ᱜᱟᱰᱟ ᱱᱚᱣᱟ ᱫᱷᱟᱨᱮ ᱨᱮᱫᱚ ᱢᱟᱹᱱᱢᱤ ᱠᱚ ᱵᱟᱥᱟ, ᱰᱟᱝᱨᱟ, ᱢᱤᱦᱩ, ᱢᱮᱨᱚᱢ, ᱡᱤᱞ, ᱥᱩᱠᱨᱤ ᱡᱷᱚᱛᱚ ᱠᱚ ᱛᱟᱦᱮᱱᱟ᱾ ᱟᱨ ᱦᱟᱱᱟ ᱫᱷᱟᱨᱮ ᱨᱮᱫᱚ ᱛᱟᱹᱨᱩᱵ ᱜᱮᱠᱚ ᱛᱟᱦᱮᱱᱟ᱾ ᱛᱟᱹᱨᱩᱵ ᱫᱚ ᱦᱟᱱᱛᱮ ᱨᱮᱦᱚᱸ ᱡᱤᱵᱽᱼᱡᱤᱭᱟᱹᱞᱤ ᱦᱚᱸᱠᱚ ᱛᱟᱦᱮᱱᱟ, ᱰᱟᱝᱨᱟ ᱦᱚᱸᱠᱚ ᱡᱚᱢ ᱠᱚᱣᱟ᱾ ᱟᱫᱚ ᱡᱮᱦᱮᱛᱩ ᱚᱱᱛᱮ ᱫᱚᱠᱚ ᱡᱚᱢ ᱠᱚ ᱦᱚᱛᱮᱡ ᱛᱮ ᱡᱮ ᱡᱟᱨ ᱚᱱᱛᱮ ᱫᱚ ᱵᱟᱠᱚ ᱪᱟᱞᱟᱜᱼᱟ᱾ ᱚᱱᱛᱮ ᱦᱚᱸ ᱟᱹᱰᱤ ᱥᱟᱺᱜᱤᱧ ᱨᱮ ᱢᱮᱱᱟᱜ ᱠᱟᱜ ᱠᱚᱣᱟ ᱵᱤᱨ ᱥᱩᱠᱨᱤ, ᱦᱮᱸ, ᱵᱤᱨ ᱢᱮᱨᱚᱢ᱾ ᱟᱫᱚ ᱩᱱᱠᱩ ᱦᱚᱸ ᱚᱠᱚᱭ ᱮᱠᱞᱟ ᱮᱠᱞᱟ ᱦᱟᱱᱛᱮ ᱱᱟᱛᱮ ᱢᱮᱱᱟᱜ ᱠᱚᱣᱟ᱾ ᱟᱫᱚ ᱱᱚᱛᱮ ᱨᱮ ᱡᱩᱫᱤ ᱢᱟᱹᱱᱢᱤ ᱠᱚ ᱫᱩᱲᱩᱵ ᱫᱚ, ᱢᱟᱹᱱᱢᱤ ᱫᱚ ᱚᱠᱚᱭ? ᱟᱵᱚ ᱦᱚᱲ᱾ ᱟᱵᱚ ᱦᱚᱲ ᱫᱚ ᱢᱟᱹᱱᱢᱤ ᱠᱟᱱᱟ ᱠᱚ, ᱵᱚᱸᱜᱟ ᱞᱮᱠᱟᱱ ᱦᱚᱲ ᱠᱟᱱᱟ ᱠᱚ, ᱡᱷᱚᱛᱚ ᱥᱮᱵᱟ ᱵᱚᱱ ᱵᱟᱲᱟᱭᱟ᱾ ᱢᱟᱹᱱᱢᱤ ᱪᱮᱫ ᱥᱮᱵᱟ ᱵᱚᱱ ᱵᱟᱲᱟᱭᱟ? ᱰᱟᱹᱝᱨᱤ ᱵᱚᱱ ᱟᱹᱥᱩᱞ ᱠᱚᱣᱟ, ᱢᱮᱨᱚᱢ ᱵᱚᱱ ᱟᱹᱥᱩᱞ ᱠᱚᱣᱟ, ᱡᱤᱵᱽ ᱡᱤᱭᱟᱹᱞᱤ ᱵᱚᱱ ᱟᱹᱥᱩᱞ ᱠᱚᱣᱟ᱾ ᱟᱫᱚ ᱠᱷᱟᱱ ᱚᱱᱠᱟ ᱡᱷᱚᱛᱚ ᱵᱚᱱ ᱟᱹᱥᱩᱞ ᱠᱚᱛᱮ, ᱩᱱᱤ ᱰᱟᱝᱨᱟᱭ ᱛᱟᱦᱮᱸ ᱠᱟᱱᱟᱭ ᱢᱤᱫᱴᱟᱝ ᱦᱚᱲᱤᱡ, ᱢᱤᱫᱴᱟᱝ ᱦᱚᱲᱤᱡ ᱰᱟᱝᱨᱟᱭ ᱛᱟᱦᱮᱸ ᱠᱟᱱᱟᱭ, ᱢᱟᱹᱱᱢᱤ ᱰᱟᱝᱨᱟ ᱛᱟᱦᱮᱸ ᱠᱟᱱᱟᱭ᱾ ᱟᱫᱚ ᱩᱱᱤ ᱧᱮᱞ ᱫᱟᱭ ᱡᱷᱚᱛᱚ ᱰᱟᱝᱨᱟ ᱟᱹᱛᱤᱧ ᱠᱚ ᱪᱟᱞᱟᱣ ᱠᱟᱱᱟ, ᱱᱤᱛᱚᱜ ᱦᱚᱸ ᱵᱟᱭ ᱨᱩᱣᱟᱹᱲ ᱠᱟᱱᱟ᱾ ᱟᱫᱚ ᱟᱹᱭᱩᱵ ᱟᱹᱭᱩᱵ ᱦᱤᱡᱩᱜ ᱠᱟᱱᱟ, ᱥᱚᱱᱫᱷᱮ ᱦᱤᱡᱩᱜ ᱠᱟᱱᱟ᱾ ᱟᱫᱚᱭ ᱞᱟᱹᱭ ᱫᱟᱭ, ᱦᱟᱱᱮ ᱛᱤᱨᱮ ᱪᱟᱞᱟᱣ ᱰᱟᱝᱨᱟ, ᱱᱩᱭ ᱫᱚ ᱡᱷᱚᱛᱚ ᱠᱚ ᱨᱩᱣᱟᱹᱲ ᱦᱮᱡ ᱮᱱᱟ, ᱱᱩᱭ ᱰᱟᱝᱨᱟ ᱛᱚ ᱵᱟᱭ ᱨᱩᱣᱟᱹᱲ ᱦᱮᱡ ᱞᱮᱱ ᱛᱤᱧᱟ, ᱛᱟᱦᱞᱮ ᱚᱠᱟᱭᱮᱱᱟᱭ? ᱟᱫᱚ ᱩᱱᱤ ᱢᱟᱹᱱᱢᱤ ᱠᱩᱞᱤ ᱠᱮᱫᱮᱭᱟ, ᱩᱱᱤ ᱢᱟᱨᱦᱟᱭ ᱠᱩᱞ ᱠᱮᱫᱮᱭᱟ, "ᱢᱟᱨᱦᱟ, ᱡᱷᱚᱛᱚ ᱰᱟᱝᱨᱟ ᱠᱚ ᱦᱮᱡ ᱮᱱ ᱫᱚᱭᱟ, ᱱᱩᱭ ᱫᱚ ᱩᱠᱩᱨᱮᱢ ᱟᱹᱜᱩ ᱞᱮᱫᱮᱭᱟ?" ᱢᱟᱨᱦᱟᱭ ᱞᱟᱹᱭᱫᱟ, "ᱯᱟᱸᱡᱟ ᱛᱮ ᱵᱟᱹᱧ ᱧᱟᱢᱮ ᱠᱟᱱᱟ᱾" "ᱯᱟᱸᱡᱟ ᱛᱮ ᱵᱟᱢ ᱧᱟᱢᱮ ᱠᱟᱱᱟ ᱢᱟᱱᱮ ᱚᱠᱟᱨᱮ ᱩᱱᱤ ᱫᱚ ᱟᱫ ᱠᱮᱫᱮᱭᱟᱢ? ᱥᱤᱜᱽᱜᱤᱨᱤ ᱯᱟᱸᱡᱟ ᱟᱹᱜᱩᱭᱮᱢ, ᱚᱠᱟᱭᱮᱱᱟᱭ? ᱛᱟᱹᱨᱩᱵ ᱠᱚ ᱡᱚᱢ ᱠᱮᱫᱟ ᱥᱮ ᱠᱩᱞ ᱠᱚ ᱡᱚᱢ ᱠᱮᱫᱟ ᱥᱮ ᱪᱤᱞᱤ ᱠᱚ ᱡᱚᱢ ᱠᱮᱫᱟ, ᱯᱟᱸᱡᱟ ᱟᱹᱜᱩᱭᱮᱢ᱾ ᱱᱤᱛᱚᱜ ᱜᱮ ᱪᱟᱞᱟᱜ ᱢᱮ ᱯᱟᱸᱡᱟ᱾" ᱟᱫᱚ ᱵᱩᱭᱠᱟᱹ ᱵᱮᱲᱟ ᱦᱟᱱᱮ ᱯᱟᱸᱡᱟᱭ ᱪᱟᱞᱟᱜ ᱠᱟᱱᱟ, ᱜᱚᱴᱟᱭ ᱯᱟᱸᱡᱟᱭ ᱠᱟᱱᱟ ᱵᱤᱨ ᱠᱚᱨᱮ, ᱜᱚᱴᱟᱭ ᱯᱟᱸᱡᱟᱭ ᱠᱟᱱᱟ ᱵᱤᱨ ᱠᱚᱨᱮ᱾ ᱯᱟᱸᱡᱟ ᱯᱟᱸᱡᱟ ᱫᱟ ᱰᱟᱝᱨᱟ ᱦᱚᱠᱠᱟᱭᱮᱫᱟ ᱢᱟᱡᱷᱮ ᱢᱟᱡᱷᱮ᱾ ᱚᱱᱟ ᱦᱚᱠᱠᱟ ᱟᱸᱡᱚᱢ ᱛᱮ ᱟᱫᱚᱭ ᱪᱟᱞᱟᱜ ᱠᱟᱱᱟᱭ, ᱞᱟᱹᱭᱫᱟ, "ᱛᱟᱦᱞᱮ ᱚᱱᱛᱮ ᱨᱮᱜᱮ ᱢᱮᱱᱟᱜ ᱠᱟᱫᱮᱭᱟ ᱛᱚ᱾" ᱟᱫᱚ ᱚᱱᱠᱟ ᱚᱱᱠᱟᱛᱮ ᱩᱱᱤᱭᱟᱜ ᱢᱟ ᱥᱩᱨ ᱥᱩᱨ ᱛᱮ ᱪᱟᱞᱟᱣ ᱠᱟᱛᱮ ᱤᱧ ᱧᱮᱞᱮ ᱠᱟᱱᱟᱭ, ᱵᱟᱵᱟᱨᱮ, ᱢᱚᱬᱮ ᱜᱚᱴᱟᱝ ᱦᱟᱱᱠᱩ ᱛᱟᱹᱨᱩᱵ ᱢᱟ ᱫᱟᱨᱮ ᱨᱮᱠᱚ ᱫᱟᱹᱲ ᱪᱟᱵᱟ ᱟᱠᱟᱫᱟ, ᱱᱤᱭᱟᱹ ᱫᱚ ᱵᱟᱠᱚ ᱡᱚᱢ ᱫᱟᱲᱮ, ᱫᱟᱹᱲ ᱠᱮᱫᱟ ᱠᱚ᱾ ᱠᱤᱱᱛᱩ ᱢᱚᱬᱮ ᱜᱚᱴᱟᱝ ᱛᱟᱹᱨᱩᱵ ᱩᱱᱤ ᱡᱚᱢ ᱞᱟᱹᱜᱤᱫ ᱛᱮ, ᱰᱟᱝᱨᱟ ᱡᱚᱢ ᱞᱟᱹᱜᱤᱫ ᱛᱮᱠᱚ ᱪᱷᱟᱴᱯᱟᱴᱟᱜ ᱠᱟᱱᱟ᱾ ᱦᱮᱸ, ᱟᱨ ᱱᱩᱭ ᱢᱟ ᱢᱟᱨᱦᱟ ᱢᱟ ᱧᱮᱞ ᱠᱟᱛᱮ ᱱᱚᱝᱠᱟ ᱦᱟᱦᱟᱲᱟᱜ ᱟᱠᱟᱱᱟᱭ᱾ ᱰᱟᱝᱨᱟ ᱢᱟ ᱫᱟᱜ ᱧᱩ ᱥᱮᱱ ᱠᱟᱛᱮ ᱚᱸᱰᱮ ᱯᱟᱸᱠ ᱨᱮ ᱠᱷᱟᱸᱡᱚ ᱟᱠᱟᱱᱟᱭ᱾ ᱟᱨ ᱦᱟᱱᱠᱩ ᱢᱟ ᱦᱟᱱᱟ ᱫᱷᱟᱨᱮ ᱠᱚ ᱡᱚᱢ ᱞᱟᱹᱜᱤᱫ ᱠᱚ ᱪᱷᱟᱴᱯᱟᱴᱟᱜ ᱠᱟᱱᱟ᱾ ᱢᱟᱨᱦᱟ ᱢᱟ ᱦᱟᱦᱟᱲᱟᱜ ᱠᱟᱛᱮ, ᱢᱟᱱᱮ ᱮᱠᱫᱚᱢᱮ ᱧᱮᱞ ᱠᱟᱛᱮ ᱜᱮ ᱦᱟᱦᱟᱲᱟᱜ ᱠᱟᱱᱟ᱾ ᱥᱮᱱ ᱠᱟᱛᱮ ᱟᱹᱴᱩ ᱯᱟᱹᱴᱩ ᱪᱷᱚᱴᱯᱚᱴ ᱠᱟᱛᱮ ᱦᱮᱡ ᱠᱟᱛᱮ ᱠᱤᱥᱟᱹᱬᱮ ᱢᱮᱛᱟᱭ ᱠᱟᱱᱟ ᱡᱮ, "ᱜᱚᱢᱠᱮ, ᱦᱚᱸ ᱚᱱᱠᱟ ᱰᱟᱝᱨᱟ ᱟᱵᱚᱭᱤᱡ ᱦᱟᱱᱟ ᱜᱟᱰᱟ ᱨᱮ ᱠᱷᱟᱸᱡᱚ ᱟᱠᱟᱱᱟᱭ ᱟᱨ ᱢᱚᱬᱮ ᱜᱚᱴᱟᱝ ᱛᱟᱹᱨᱩᱵ ᱚᱱᱟ ᱥᱩᱨ ᱨᱮ ᱟᱨ ᱠᱟᱹᱴᱤᱡ ᱪᱚᱞᱟᱝ ᱛᱮ ᱵᱟᱠᱚ ᱡᱚᱢ ᱫᱟᱨᱟᱭ ᱠᱟᱱᱟ ᱜᱟᱰᱟ ᱨᱮ, ᱛᱚ ᱪᱮᱫᱠᱟ ᱪᱷᱟᱴ ᱯᱟᱴᱟᱜ ᱠᱟᱱ ᱛᱟᱵᱚᱱᱟᱭ?" ᱟᱫᱚ ᱩᱱ ᱠᱷᱟᱡ ᱜᱮ ᱩᱱᱤ ᱠᱤᱥᱟᱹᱬᱮ ᱞᱟᱹᱭ ᱜᱚᱫ ᱠᱮᱫᱟᱭ, "ᱦᱮᱸ, ᱱᱩᱭ ᱛᱚ ᱟᱹᱰᱤ ᱩᱛᱟᱹᱨ ᱛᱚᱣᱟᱭ ᱛᱤᱧᱟ ᱩᱱᱤ ᱰᱟᱝᱨᱟ, ᱤᱧ ᱨᱮᱱ ᱜᱤᱫᱽᱨᱟᱹ ᱛᱚᱣᱟ ᱡᱚᱢ ᱵᱟᱠᱚ ᱧᱟᱢᱟ, ᱮ ᱛᱚ ᱟᱹᱰᱤ ᱡᱟᱞᱟ᱾ ᱪᱚᱞᱚ, ᱪᱚᱞᱚ, ᱚᱠᱟ ᱠᱚᱨᱮ ᱢᱮᱱᱟᱜ ᱠᱚᱣᱟ, ᱪᱚ, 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 ᱦᱚᱦᱚ ᱟᱠᱚ ᱢᱮ, ᱦᱚᱦᱚ ᱟᱠᱚ ᱢᱮ, ᱞᱟᱹᱴᱷᱤ ᱠᱚ ᱤᱫᱤ ᱢᱮ, ᱪᱚ, ᱴᱷᱮᱸᱜᱟ ᱠᱚ ᱤᱫᱤ ᱢᱮ, ᱪᱚ, ᱩᱱᱤ ᱨᱟᱠᱟᱵᱮ ᱦᱩᱭᱩᱜᱼᱟ᱾" ᱟᱫᱚ ᱩᱱ ᱠᱷᱟᱡ ᱜᱮ ᱜᱚᱴᱟ ᱟᱛᱳ ᱟᱫᱚᱭ ᱪᱮᱪᱟᱣ ᱠᱮᱫᱟᱭ, ᱢᱟᱨᱦᱟ ᱞᱟᱹᱭᱫᱟ, "ᱛᱟᱹᱨᱩᱵ, ᱛᱟᱹᱨᱩᱵ, ᱰᱟᱝᱨᱟ ᱠᱚ ᱡᱚᱡᱚᱢᱮ ᱦᱮᱡ ᱠᱟᱱᱟ, ᱪᱚᱞᱚ ᱵᱚᱱ ᱤᱭᱟᱹᱭᱮᱭᱟ, ᱱᱚᱝᱠᱟ ᱵᱚᱱ ᱩᱣᱟᱨᱮᱭᱟ᱾" ᱟᱫᱚ ᱩᱱ ᱠᱷᱟᱡ ᱜᱮ ᱚᱱᱛᱚᱛᱚ 20-25 ᱡᱚᱱ ᱦᱚᱲ ᱠᱚ ᱦᱮᱡ ᱮᱱᱟ᱾ ᱡᱚᱛᱚ ᱜᱚᱞᱯᱷᱚ ᱠᱚ ᱟᱸᱡᱚᱢ ᱠᱮᱫᱟ ᱱᱩᱭ ᱢᱟᱨᱦᱟ ᱴᱷᱮᱱ᱾ ᱞᱟᱹᱭᱫᱟ, "ᱛᱟᱦᱞᱮ ᱪᱮᱫᱠᱟ ᱠᱟᱛᱮ ᱩᱣᱟᱨᱮ ᱦᱩᱭᱩᱜᱼᱟ? ᱛᱟᱹᱨᱩᱵ ᱢᱟ ᱜᱟᱰᱟ ᱨᱮ ᱢᱮᱱᱟᱜ ᱠᱚᱣᱟ, ᱡᱩᱫᱤ ᱩᱱᱠᱩ ᱡᱩᱫᱤ ᱠᱚ ᱟᱵᱟᱨ ᱠᱚ ᱥᱟᱵ ᱵᱚᱱᱟ ᱠᱚ, ᱜᱚᱡ ᱵᱚᱱᱟ ᱠᱚ᱾" ᱩᱱᱤ ᱧᱮᱞ ᱞᱟᱹᱭ ᱠᱮᱫᱟᱭ ᱡᱮ, "ᱵᱟᱝ, ᱵᱟᱝ, ᱚᱱᱠᱟ ᱫᱚ ᱵᱟᱝ, ᱩᱱᱤ ᱰᱟᱝᱨᱟ ᱜᱮ ᱵᱟᱠᱚ ᱥᱟᱵ ᱫᱟᱲᱮᱭᱟᱭ ᱠᱟᱱᱟ, ᱟᱨ ᱵᱟᱨ ᱢᱩᱠᱟ ᱡᱚᱱᱱᱮ ᱛᱮ ᱵᱟᱠᱚ ᱥᱟᱵ ᱫᱟᱲᱮᱭᱟᱭ ᱠᱟᱱᱟ, ᱛᱟᱦᱞᱮ ᱟᱵᱚ ᱫᱚ ᱡᱟᱹᱱᱤᱡ ᱵᱟᱠᱚ ᱵᱚᱱ ᱥᱟᱵ ᱫᱟᱲᱮᱭᱟᱵᱚᱱᱟ ᱠᱚ᱾ ᱛᱟᱦᱞᱮ ᱩᱱᱤ ᱰᱟᱝᱨᱟ ᱪᱤᱠᱟᱹ ᱛᱮᱵᱚᱱ?" ᱟᱠᱚ ᱠᱚ ᱜᱳᱞ ᱵᱳᱭᱴᱷᱚᱠ ᱜᱚᱫ ᱠᱮᱫᱟ᱾ ᱟᱨ ᱵᱳᱭᱴᱷᱚᱠ ᱠᱟᱛᱮ ᱞᱟᱹᱭᱫᱟ, "ᱪᱚᱞᱚ ᱱᱤᱛᱚᱜ ᱫᱚ ᱛᱟᱦᱞᱮ ᱵᱚᱱ ᱪᱟᱞᱟᱜᱼᱟ᱾" ᱥᱟᱹᱛ ᱥᱟᱯᱲᱟᱣ ᱠᱟᱛᱮ ᱠᱚ ᱪᱟᱞᱟᱣ ᱠᱟᱱᱟ᱾ ᱠᱷᱮᱪᱟ, ᱵᱚᱞᱞᱚᱢ, ᱟᱸᱜᱼᱥᱟᱨ, ᱠᱟᱹᱯᱤ, ᱡᱟ ᱡᱮᱢᱚᱱ ᱠᱚ ᱥᱟᱵ ᱟᱠᱟᱫᱟ, "ᱪᱚᱞᱚ ᱩᱱᱤ ᱰᱟᱝᱨᱟ ᱵᱚᱱ ᱩᱫᱽᱫᱷᱟᱹᱨᱮᱭᱟ᱾" ᱰᱟᱝᱨᱟ ᱪᱮᱫᱟᱜ ᱵᱚᱱ ᱩᱫᱽᱫᱷᱟᱹᱨᱮᱭᱟ? ᱚᱱᱮ ᱡᱮ ᱟᱭᱤᱡ ᱜᱤᱫᱽᱨᱟᱹ ᱡᱚᱢ ᱛᱚᱣᱟ ᱧᱩ ᱵᱟᱭ ᱧᱟᱢᱟ᱾ ᱟᱵᱚ ᱥᱚᱢᱟᱡᱽ ᱨᱮ ᱩᱱᱠᱩ ᱫᱚ ᱢᱟᱱᱮ ᱠᱟᱡᱮ ᱠᱚ ᱞᱟᱜᱟᱜᱼᱟ, ᱟᱹᱰᱤ ᱢᱟᱨᱟᱝ ᱠᱟᱡᱽ ᱨᱮᱠᱚ ᱞᱟᱜᱟᱜᱼᱟ᱾ ᱛᱟ ᱩᱱᱤ ᱱᱤᱛᱚᱜ ᱫᱚ ᱛᱟᱹᱨᱩᱵ ᱴᱷᱮᱱ ᱡᱚᱢ ᱦᱚᱪᱚ ᱞᱮᱠᱷᱟᱡ ᱫᱚ ᱵᱟᱝ ᱜᱟᱱᱚᱜᱼᱟ᱾ ᱚᱱᱟᱛᱮ ᱟᱫᱚ ᱠᱚ ᱫᱟᱹᱲ ᱤᱫᱤ ᱠᱮᱫᱟ᱾ ᱫᱟᱹᱲ ᱤᱫᱤ ᱠᱟᱛᱮ ᱠᱚ ᱧᱮᱞ ᱮᱫᱟ, ᱥᱟᱹᱨᱤ ᱜᱮᱛᱚ ᱢᱚᱬᱮ ᱜᱚᱴᱟᱝ ᱛᱟᱹᱨᱩᱵ ᱛᱮᱠᱚ ᱦᱟᱠᱚ ᱪᱟᱠᱚᱜ ᱠᱟᱱᱟ᱾ ᱢᱮᱱᱠᱷᱟᱱ ᱪᱮᱫᱠᱟ ᱠᱚ ᱠᱷᱟᱸᱡᱚ ᱟᱠᱟᱱᱟ ᱡᱚᱢ ᱞᱟᱹᱜᱤᱫ, ᱟᱨ ᱵᱟᱨ ᱦᱟᱛ ᱛᱚᱨᱟ ᱛᱮ ᱵᱟᱠᱚ ᱨᱟᱠᱟᱵ ᱫᱟᱲᱮᱭᱟᱭ ᱠᱟᱱᱟ᱾ ᱛᱟᱦᱞᱮ ᱦᱚᱸᱜᱼᱚᱭ ᱱᱚᱝᱠᱟ ᱟᱫᱚ ᱵᱟᱠᱚ ᱨᱟᱠᱟᱵ ᱫᱟᱲᱮᱭᱟᱭ ᱠᱟᱱᱟ᱾ ᱟᱫᱚ ᱚᱱᱮ ᱡᱮ ᱰᱟᱝᱨᱟ ᱠᱷᱟᱸᱡᱚ ᱟᱠᱟᱱᱟᱭ, ᱟᱫᱚ ᱰᱟᱝᱨᱟ ᱦᱚᱸ ᱥᱮᱱ ᱠᱟᱛᱮ ᱠᱚᱭᱚᱜ ᱵᱟᱲᱟᱭᱮᱫᱟ᱾ ᱱᱤᱛᱚᱜ ᱫᱚ ᱟᱹᱭᱩᱵ ᱜᱚᱜ ᱟᱠᱟᱱᱟ, ᱥᱚᱱᱫᱷᱮ ᱜᱚᱜ ᱟᱠᱟᱱᱟ᱾ ᱰᱟᱝᱨᱟᱭ ᱠᱚᱭᱚᱜ ᱵᱟᱲᱟᱭᱮᱫᱟᱭ, ᱦᱮᱡ ᱟᱠᱟᱱᱟ ᱠᱚ, ᱤᱧ ᱯᱟᱸᱡᱟ ᱠᱚ ᱦᱮᱡ ᱟᱠᱟᱱᱟ, ᱟᱡ ᱯᱟᱸᱡᱟ ᱠᱚ ᱦᱮᱡ ᱟᱠᱟᱱᱟ᱾ ᱛᱟᱦᱞᱮ ᱱᱤᱥᱪᱳᱭ ᱡᱟᱦᱟᱱᱟᱜ ᱢᱤᱫᱴᱟᱝ ᱠᱚ ᱵᱮᱵᱚᱥᱛᱟᱭᱟ᱾ ᱟᱫᱚ ᱩᱱᱨᱮ ᱢᱮᱛᱟ ᱠᱚ ᱠᱟᱱᱟᱭ, "ᱧᱮᱞ ᱯᱮ ᱛᱟᱹᱨᱩᱵ, ᱫᱚᱢᱮ ᱛᱚ ᱮᱱᱟᱱ ᱠᱷᱚᱡ ᱯᱮ ᱪᱷᱚᱴᱯᱚᱴᱚᱜ ᱠᱟᱱ ᱛᱟᱦᱮᱸ ᱡᱚᱢ ᱞᱟᱹᱜᱤᱫ᱾ ᱮᱱᱟᱱ ᱢᱤᱫᱴᱟᱝ ᱠᱟᱛᱷᱟᱧ ᱢᱮᱛᱟᱜ ᱯᱮ ᱛᱟᱦᱮᱸ ᱵᱟᱝ, ᱡᱮ ᱫᱷᱤᱱᱟᱹᱱ ᱯᱮ ᱵᱩᱡᱟ᱾ ᱦᱟᱸᱜᱼᱟᱭ ᱧᱮᱞ ᱯᱮ, ᱫᱷᱤᱱᱟᱹᱱ ᱱᱤᱛᱚᱜ ᱫᱚ ᱤᱧ ᱫᱚᱠᱚ ᱚᱣᱟᱨ ᱤᱫᱤᱧᱟ ᱠᱷᱟᱡ ᱡᱟᱦᱟᱸ ᱞᱮᱠᱟ ᱠᱟᱛᱮ, ᱠᱤᱱᱛᱩ ᱟᱯᱮ ᱫᱚ ᱚᱠᱚᱭ ᱚᱣᱟᱨ ᱤᱫᱤ ᱯᱮᱭᱟ? ᱟᱯᱮ ᱢᱟ ᱫᱚᱢᱮ ᱫᱟᱨᱮ ᱯᱮ ᱩᱫᱩᱜᱚᱜ ᱠᱟᱱ, ᱚᱠᱚᱭ ᱚᱣᱟᱨ ᱤᱫᱤ ᱯᱮ? ᱟᱯᱮ ᱨᱮᱱ ᱫᱚ ᱵᱟᱵᱟ ᱵᱟᱹᱱᱩᱜ ᱠᱚᱣᱟ᱾ ᱟᱨ ᱤᱧ ᱫᱚ, ᱤᱧ ᱨᱮᱱ ᱱᱤᱡᱮᱨ ᱵᱟᱵᱟ ᱵᱟᱹᱱᱩᱜ ᱨᱮᱦᱚᱸ, ᱤᱧ ᱮᱴᱟᱜ ᱵᱟᱵᱟ ᱢᱮᱱᱟᱭ ᱛᱤᱧᱟ, ᱡᱟᱦᱟᱸ ᱫᱚ ᱤᱧ ᱦᱚᱸ ᱟᱠᱚᱣᱟᱜ ᱥᱚᱢᱟᱡᱽ ᱨᱮ ᱟᱹᱰᱤ ᱢᱟᱨᱟᱝ ᱤᱧ ᱠᱟᱹᱢᱤ ᱢᱮᱱᱟᱜ ᱛᱤᱧᱟ᱾ ᱚᱱᱟᱛᱮ ᱤᱧ ᱫᱚᱠᱚ ᱛᱮᱦᱮᱧ ᱫᱚᱠᱚ ᱚᱣᱟᱨ ᱤᱫᱤᱧ ᱜᱮᱭᱟ, ᱪᱮᱥᱴᱟᱭᱟᱠᱚ᱾ ᱤᱧ ᱡᱩᱫᱤ ᱵᱟᱠᱚ ᱤᱫᱤᱧᱟ, ᱛᱮᱦᱮᱧ ᱩᱱᱤ ᱠᱤᱥᱟᱹᱨᱤ ᱜᱤᱫᱽᱨᱟᱹ ᱛᱚᱣᱟ ᱧᱩ ᱵᱟᱭ ᱧᱟᱢᱟ, ᱜᱟᱯᱟ ᱵᱟᱠᱚᱧ ᱛᱚᱣᱟ ᱵᱟᱹᱧ ᱮᱢ ᱫᱟᱲᱮᱭᱟᱭᱟ᱾ ᱱᱚᱣᱟ ᱛᱚᱣᱟ ᱫᱚ ᱦᱟᱱᱮ ᱡᱟᱦᱟᱸ ᱨᱮᱫᱚ ᱵᱟᱝ ᱥᱨᱤᱥᱴᱤᱜᱼᱟ, ᱤᱧ ᱜᱤᱧ ᱫᱟᱲᱮᱭᱟᱜᱼᱟ, ᱚᱱᱟ ᱛᱮᱠᱚ ᱤᱫᱤᱧ ᱠᱟᱱᱟ᱾ ᱟᱨ ᱟᱯᱮ ᱨᱮᱱ ᱫᱚ ᱵᱟᱵᱟ ᱵᱟᱹᱱᱩᱜ ᱠᱚᱣᱟ, ᱟᱯᱮ ᱫᱚ ᱮᱠᱞᱟ ᱜᱮ, ᱮᱠᱞᱟ ᱜᱮᱯᱮ ᱫᱚᱢᱮ ᱯᱮ ᱩᱫᱩᱜᱚᱜ ᱠᱟᱱᱟ ᱦᱮᱨᱮᱞ᱾ ᱟᱯᱮ ᱫᱚ ᱮᱠᱞᱟ ᱮᱠᱞᱟ ᱜᱮᱯᱮ ᱦᱮᱨᱮᱞᱚᱜᱼᱟ, ᱟᱯᱮ ᱫᱚ ᱚᱠᱚᱭ ᱦᱚᱸ ᱚᱠᱚᱭ ᱵᱟᱯᱮ ᱩᱫᱽᱫᱷᱟᱹᱨ ᱫᱟᱲᱮᱭᱟᱠᱚᱣᱟ᱾ ᱟᱯᱮ ᱫᱚ ᱦᱚᱲ ᱡᱚᱡᱚᱢ ᱜᱮᱯᱮ ᱵᱟᱲᱟᱭᱟ, ᱟᱯᱮ ᱫᱚ ᱚᱠᱚᱭ ᱦᱚᱸ ᱚᱠᱚᱭ ᱵᱟᱯᱮ ᱩᱫᱽᱫᱷᱟᱹᱨ ᱫᱟᱲᱮᱭᱟᱠᱚᱣᱟ᱾ ᱟᱨ ᱚᱠᱟ ᱥᱚᱢᱟᱡᱽ ᱨᱮ ᱠᱟᱹᱢᱤ ᱦᱚᱸ ᱵᱟᱯᱮ ᱞᱟᱜᱟᱜᱼᱟ ᱟᱯᱮ ᱫᱚ᱾ ᱟᱞᱮ ᱫᱚ ᱥᱚᱢᱟᱡᱽ ᱨᱮ ᱠᱟᱹᱢᱤ ᱞᱮ ᱞᱟᱜᱟᱜᱼᱟ᱾ ᱟᱞᱮᱭᱟᱜ ᱪᱟᱢᱲᱟ ᱦᱚᱸ ᱥᱚᱢᱟᱡᱽ ᱨᱮ ᱠᱟᱹᱢᱤᱭᱟ, ᱟᱞᱮᱭᱟᱜ ᱦᱚᱲᱢᱚ ᱦᱚᱸ ᱥᱚᱢᱟᱡᱽ ᱨᱮ ᱠᱟᱹᱢᱤᱭᱟ, ᱟᱞᱮᱭᱟᱜ ᱜᱩᱨᱤᱡ ᱨᱮᱱᱟᱜ ᱫᱟᱢ ᱦᱚᱸ ᱢᱮᱱᱟᱜ ᱛᱟᱞᱮᱭᱟ᱾ ᱦᱟᱸᱜᱼᱟᱭ ᱧᱮᱞ ᱢᱮ, ᱥᱟᱶᱛᱟ ᱞᱟᱹᱜᱤᱫ ᱛᱮ ᱡᱟᱦᱟᱸᱭ ᱵᱷᱟᱜᱮ ᱠᱟᱹᱢᱤᱭᱟᱭ, ᱩᱱᱤ ᱫᱚᱠᱚ ᱚᱣᱟᱨᱮᱭᱟ᱾ ᱟᱨ ᱚᱣᱟᱨ ᱫᱚ ᱥᱩᱫᱷᱩ ᱫᱚ ᱵᱟᱝ, ᱵᱟᱵᱟ ᱢᱤᱫ ᱦᱚᱲ ᱛᱟᱦᱮᱸ ᱫᱚᱨᱠᱟᱨ ᱠᱟᱱᱟ᱾ ᱩᱱᱤ ᱠᱤᱥᱟᱹᱬ ᱴᱷᱮᱱ ᱤᱧ ᱢᱤᱱᱟᱹᱧᱟ, ᱩᱱᱤ ᱫᱚ ᱤᱧ ᱫᱚ ᱵᱟᱵᱟ ᱞᱮᱠᱟ, ᱤᱧ ᱡᱚᱢᱮ ᱤᱢᱟᱹᱧᱟ, 24 ᱜᱷᱚᱱᱴᱟ ᱡᱚᱢᱮ ᱤᱢᱟᱹᱧᱟ, ᱟᱨ ᱤᱧᱤᱧ ᱛᱚᱣᱟᱭᱟ᱾ ᱚᱱᱟ ᱛᱮᱜᱮ ᱛᱚ ᱤᱧ ᱫᱚ ᱠᱤᱥᱟᱹᱬᱤᱧ ᱫᱚᱦᱚ ᱠᱟᱹᱣᱱᱤᱜᱼᱟ᱾ ᱠᱤᱥᱟᱹᱬ ᱡᱩᱫᱤ ᱵᱟᱭ ᱛᱟᱦᱮᱸ ᱠᱚᱜ ᱠᱷᱟᱡ, ᱛᱮᱦᱮᱧ ᱩᱱᱤ ᱢᱟᱨᱦᱟ ᱵᱟᱭ ᱠᱩᱞ ᱠᱮᱭᱟᱭ᱾ ᱦᱚᱸᱜᱼᱚ ᱱᱟ, ᱚᱱᱟᱛᱮ ᱩᱱᱤ ᱠᱤᱥᱟᱹᱬ ᱛᱮᱦᱮᱧ ᱫᱚ ᱩᱱᱤ ᱠᱳᱞ ᱟᱠᱟᱫ ᱠᱚᱣᱟᱭ, "ᱢᱟ ᱟᱫᱚ ᱟᱯᱮ ᱫᱚ ᱚᱸᱰᱮ ᱞᱚᱴᱚ ᱯᱚᱴᱚᱜ ᱯᱮ, ᱤᱧ ᱫᱚᱠᱚ ᱧᱮᱞᱤᱧ ᱯᱮ ᱠᱷᱟᱡ ᱪᱤᱠᱟᱹᱧ ᱠᱟᱱᱟ ᱠᱚ᱾" ᱟᱫᱚ ᱚᱱᱠᱟ ᱠᱷᱟᱡ ᱜᱮ 10-12 ᱡᱚᱱ ᱦᱚᱲ ᱪᱤᱠᱟᱹ ᱠᱮᱫᱟ, ᱵᱟᱵᱮᱨ ᱠᱚ ᱛᱮᱧ ᱠᱮᱫᱟ᱾ ᱮᱵᱟᱨ ᱪᱤᱠᱟᱹ ᱞᱮᱠᱟᱛᱮ ᱚᱱᱟ ᱵᱟᱵᱮᱨ ᱛᱮ ᱥᱮᱱ ᱠᱟᱛᱮ ᱟᱭᱟᱜ ᱠᱟᱴᱟ ᱠᱚ ᱛᱚᱞ ᱠᱮᱫ ᱛᱟᱭᱟ, ᱡᱟᱦᱟᱸ ᱞᱮᱠᱟ ᱠᱟᱛᱮ ᱚᱱᱟ ᱠᱚ ᱛᱚᱞ ᱠᱮᱫᱮᱭᱟ ᱜᱚᱴᱟ ᱦᱚᱴᱚᱜ ᱛᱮᱠᱮ ᱡᱚᱛᱚ ᱠᱟᱛᱮ, ᱟᱨ ᱠᱚ ᱟᱥᱛᱮ ᱟᱥᱛᱮ ᱚᱱᱟ ᱜᱟᱰᱟ ᱠᱷᱚᱡ ᱠᱚ ᱚᱨ ᱨᱟᱠᱟᱵᱮ ᱠᱟᱱᱟ᱾ ᱠᱟᱴᱟ ᱠᱚ ᱮᱢᱟᱫᱮᱭᱟ, ᱟᱥᱛᱮ ᱟᱥᱛᱮ ᱠᱚ ᱡᱷᱚᱛᱚ ᱠᱚᱛᱮ ᱠᱚ ᱚᱨ ᱨᱟᱠᱟᱵ ᱤᱫᱤ ᱠᱮᱫᱮᱭᱟ᱾ ᱵᱟᱹᱭ ᱵᱟᱹᱭ ᱛᱮ, ᱵᱟᱹᱭ ᱵᱟᱹᱭ ᱛᱮ ᱠᱟᱴᱟ ᱠᱚ ᱚᱨ ᱠᱮᱫ ᱛᱟᱭᱟ, ᱦᱮᱸ, ᱦᱚᱲᱢᱚ ᱠᱚ ᱚᱨ ᱠᱮᱫ ᱛᱟᱭᱟ, ᱟᱥᱛᱮ ᱟᱥᱛᱮ ᱠᱟᱛᱮ ᱠᱟᱛᱮ ᱡᱷᱚᱛᱚ ᱩᱱᱤ ᱫᱚᱠᱚ ᱨᱟᱠᱟᱵ ᱤᱫᱤ ᱠᱮᱫᱮᱭᱟ᱾ ᱮᱠᱫᱚᱢ ᱠᱚ ᱨᱟᱠᱟᱵ ᱤᱫᱤ ᱠᱮᱫᱮᱭᱟ ᱚᱲᱟᱜ᱾ ᱟᱫᱚ ᱡᱟᱦᱟᱸ ᱞᱮᱠᱟᱛᱮ ᱚᱱᱮ ᱜᱟᱰᱟ ᱠᱷᱚᱱ ᱨᱟᱠᱟᱵ ᱠᱟᱛᱮ ᱟᱫᱚᱭ ᱠᱚᱭᱚᱜ ᱟᱫ ᱠᱚᱣᱟᱭ, "ᱢᱟ, ᱫᱚᱢᱮ ᱯᱮ ᱪᱷᱚᱴᱯᱚᱴᱚᱜ ᱠᱟᱱ ᱛᱟᱦᱮᱸᱫ ᱡᱚᱢ ᱞᱟᱹᱜᱤᱫ, ᱢᱟ ᱟᱫᱚ ᱟᱯᱮ ᱫᱚ ᱜᱩᱡᱩᱜ ᱯᱮ, ᱜᱟᱯᱟ ᱛᱮᱫᱚᱧ ᱧᱮᱞ ᱯᱮ ᱟᱯᱮ ᱫᱚᱯᱮ ᱜᱚᱡ ᱟᱠᱟᱱᱟ, ᱤᱧ ᱫᱩᱧ ᱪᱟᱞᱟᱜ ᱠᱟᱱᱟ᱾" ᱰᱟᱝᱨᱟᱭ ᱢᱮᱛᱟ ᱠᱚ ᱠᱟᱱᱟ, "ᱟᱯᱮ ᱨᱮᱱ ᱫᱚ ᱟᱯᱟᱛ ᱵᱟᱹᱱᱩᱜ ᱠᱚᱣᱟ᱾ ᱡᱟᱦᱟᱸᱭ ᱨᱮᱱ ᱟᱯᱟᱛ ᱵᱟᱹᱱᱩᱜ ᱠᱚᱣᱟ, ᱡᱟᱦᱟᱸᱭ ᱨᱮᱱ ᱠᱤᱥᱟᱹᱬ ᱵᱟᱹᱱᱩᱜ ᱠᱚᱣᱟ, ᱩᱱᱠᱩᱣᱟᱜ ᱫᱚ ᱱᱚᱝᱠᱟ ᱜᱮ ᱦᱟᱞᱮ ᱰᱟᱞᱮ ᱦᱩᱭᱩᱜ ᱛᱟᱠᱚᱣᱟ᱾ ᱴᱷᱤᱠ ᱱᱚᱝᱠᱟ ᱜᱮ ᱩᱱᱠᱩ ᱫᱚ ᱧᱮᱞ ᱠᱮᱫᱟ ᱵᱚᱱ, ᱱᱚᱛᱮ ᱛᱟᱹᱨᱩᱵ ᱫᱟᱨᱮ ᱛᱟᱦᱮᱱ ᱛᱩᱞᱩᱡ ᱦᱚᱸ ᱟᱢᱨᱮᱱ ᱡᱩᱫᱤ ᱵᱟᱵᱟ ᱵᱟᱭ ᱛᱟᱦᱮᱱᱟ, ᱛᱟᱦᱞᱮ ᱠᱤᱱᱛᱩ ᱟᱢ ᱡᱟᱦᱟᱸ ᱛᱤᱱᱟᱹᱜ ᱫᱟᱨᱮ ᱢᱮᱱᱟᱜ ᱛᱟᱢ, ᱵᱟᱵᱟ ᱡᱩᱫᱤ ᱵᱟᱢ ᱵᱟᱛᱟᱣᱮᱭᱟ, ᱛᱟᱦᱞᱮ ᱠᱤᱱᱛᱩ ᱟᱢ ᱚᱱᱠᱟ ᱢᱤᱫ ᱫᱤᱱ ᱜᱩᱡᱩᱜ ᱦᱩᱭᱩᱜ ᱛᱟᱢᱟ᱾ ᱠᱤᱱᱛᱩ ᱚᱠᱚᱭ ᱠᱚ ᱵᱮᱥᱤ ᱟᱨ ᱠᱟᱹᱴᱤᱡ ᱠᱚᱢ᱾ ᱟᱫᱚ ᱦᱚᱸᱜᱼᱚ ᱱᱚᱝᱠᱟ ᱜᱮ ᱟᱵᱚ ᱥᱚᱢᱟᱡᱽ ᱨᱮ ᱟᱹᱰᱤ ᱠᱤᱪᱷᱩ ᱵᱷᱩᱞ ᱵᱷᱟᱱᱛᱤ ᱢᱮᱱᱟᱜᱼᱟ᱾ ᱵᱟᱵᱟ ᱛᱟᱠᱚ ᱦᱚᱸ ᱵᱟᱝ ᱵᱷᱩᱞᱚᱜ ᱛᱟ ᱫᱚ ᱵᱟᱝ, ᱵᱷᱩᱞ ᱟᱠᱚ, ᱠᱤᱱᱛᱩ ᱟᱵᱟᱨ ᱠᱚ ᱵᱟᱵᱟ ᱛᱟᱠᱚ ᱫᱚ ᱠᱟᱹᱴᱤᱡ ᱦᱚᱸ ᱵᱟᱧᱪᱟᱣ ᱢᱮᱭᱟ᱾ ᱦᱚᱸᱜᱼᱚᱭ ᱧᱮᱞ ᱢᱮ, ᱛᱮᱦᱮᱧ ᱩᱱᱤ ᱠᱤᱥᱟᱹᱬᱮ ᱛᱟᱦᱮᱸ ᱠᱟᱱᱛᱮ, ᱩᱱᱤ ᱦᱚᱸ ᱢᱤᱫᱴᱷᱮᱱ ᱰᱟᱝᱨᱟᱭ ᱛᱟᱦᱮᱸ ᱠᱟᱱᱛᱮ ᱩᱱᱤ ᱯᱟᱸᱡᱟ ᱤᱫᱤᱭᱮ ᱠᱟᱱᱟᱭ, ᱵᱟᱠᱷᱟᱱ ᱫᱚ ᱩᱱᱤ ᱦᱚᱸᱛᱚ ᱜᱚᱡ ᱠᱚᱣᱟᱭ᱾ ᱩᱱᱤ ᱨᱮᱱ ᱡᱩᱫᱤ ᱠᱤᱥᱟᱹᱬ ᱵᱟᱠᱚ ᱛᱟᱦᱮᱸ ᱞᱮᱱᱠᱷᱟᱱ ᱩᱱᱤ ᱫᱚ ᱚᱸᱰᱮ ᱜᱮ ᱚᱠᱚᱭ ᱦᱚᱸ ᱵᱟᱠᱚ ᱤᱫᱤ ᱠᱮᱭᱟ, ᱚᱸᱰᱮ ᱜᱮ ᱯᱟᱸᱜᱽᱨᱮ ᱠᱟᱛᱮ ᱜᱮ ᱜᱚᱡ ᱠᱚᱣᱟᱭ᱾ ᱟᱫᱚ ᱠᱚ ᱱᱩᱭ ᱫᱚᱠᱚ ᱤᱫᱤ ᱠᱮᱫᱮᱭᱟ, ᱤᱫᱤ ᱠᱟᱛᱮ ᱟᱫᱚ ᱨᱟᱠᱟᱵ ᱤᱫᱤ ᱠᱮᱫᱮᱭᱟ ᱠᱚ, ᱠᱤᱱᱛᱩ ᱱᱩᱠᱩ ᱫᱚᱠᱚ ᱛᱟᱦᱮᱸᱭᱮᱱᱟ᱾ ᱴᱷᱤᱠ ᱱᱚᱝᱠᱟ ᱜᱮ ᱟᱵᱚᱣᱟᱜ ᱵᱷᱟᱨᱚᱛ ᱨᱮ ᱟᱵᱚ ᱟᱹᱫᱤᱵᱟᱹᱥᱤ ᱫᱚᱢᱮ ᱫᱟᱨᱮ ᱵᱚᱱ ᱩᱫᱩᱜᱚᱜᱼᱟ, ᱦᱚᱲᱢᱚ ᱫᱟᱨᱮ, ᱠᱤᱱᱛᱩ ᱫᱟᱨᱮ ᱩᱫᱩᱜ ᱠᱟᱛᱮ ᱫᱚ ᱞᱟᱵᱷ ᱵᱟᱹᱱᱩᱜᱼᱟ᱾ ᱟᱵᱚ ᱫᱚ ᱚᱱᱟ ᱯᱟᱸᱠ ᱨᱮᱜᱮ ᱵᱚᱱ ᱞᱚᱴᱚᱯᱚᱴᱚᱜ ᱠᱟᱱᱟ᱾ ᱫᱟᱨᱮ ᱩᱫᱩᱜ ᱠᱟᱛᱮ ᱞᱟᱵᱷ ᱵᱟᱹᱱᱩᱜᱼᱟ᱾ ᱟᱵᱚ ᱫᱟᱨᱮ ᱩᱫᱩᱜ ᱦᱩᱭᱩᱜ ᱛᱟᱵᱚᱱᱟ, ᱥᱤᱠᱷᱱᱟᱹᱛ ᱛᱮ ᱫᱟᱨᱮ ᱩᱫᱩᱜ ᱦᱩᱭᱩᱜ ᱛᱟᱵᱚᱱᱟ, ᱚᱞᱚᱜ ᱛᱮ ᱫᱟᱨᱮ ᱩᱫᱩᱜ ᱦᱩᱭᱩᱜ ᱛᱟᱵᱚᱱᱟ᱾ ᱡᱮᱫᱤᱱ ᱚᱞᱚᱜ ᱛᱮ ᱫᱟᱨᱮ ᱵᱚᱱ ᱩᱫᱩᱜ ᱫᱟᱲᱮᱭᱟᱜᱼᱟ, ᱟᱵᱚ ᱡᱟᱦᱟᱸ ᱛᱤᱱᱟᱹᱜ ᱢᱟᱨᱟᱝ ᱯᱟᱸᱠ ᱛᱟᱦᱮᱸ ᱦᱚᱪᱚᱱᱤᱡ ᱥᱮ, ᱟᱵᱚ ᱫᱚᱵᱚᱱ ᱨᱟᱠᱟᱵ ᱪᱟᱞᱟᱣ ᱫᱟᱲᱮᱭᱟᱜᱼᱟ᱾ ᱟᱨ ᱚᱱᱟ ᱨᱟᱠᱟᱵ ᱪᱤᱠᱟᱹ ᱛᱮᱵᱚᱱ ᱨᱟᱠᱟᱵᱟ ᱟᱨ ᱪᱤᱠᱟᱹᱛᱮ ᱟᱵᱚ ᱵᱚᱱ ᱢᱤᱫᱚᱜᱼᱟ, ᱚᱱᱟ ᱞᱟᱹᱜᱤᱫ ᱜᱮ ᱛᱮᱦᱮᱧ ᱫᱚ ᱱᱚᱣᱟ ᱣᱮᱵᱥᱟᱭᱤᱴ ᱛᱟᱵᱚᱱ᱾ ᱦᱚᱸ, ᱚᱱᱟ ᱣᱮᱵᱥᱟᱭᱤᱴ ᱛᱟᱞᱟ ᱛᱮᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱭ ᱫᱚᱭ ᱵᱟᱵᱟ ᱠᱟᱱ ᱛᱟᱵᱚᱱᱟᱭ᱾ ᱟᱨ ᱱᱩᱭ ᱜᱮ ᱨᱟᱠᱟᱵ ᱫᱟᱲᱮᱭᱟᱵᱚᱱᱟᱭ ᱟᱵᱚᱣᱟᱜ ᱚᱱᱟ ᱫᱚᱠ ᱠᱷᱚᱱ᱾ ᱟᱨ ᱱᱩᱭ ᱜᱮ ᱟᱵᱚ ᱥᱤᱠᱷᱱᱟᱹᱛ ᱮ ᱮᱢ ᱫᱟᱲᱮᱭᱟᱵᱚᱱᱟᱭ ᱟᱵᱚᱣᱟᱜ ᱣᱮᱵᱥᱟᱭᱤᱴ ᱚᱞᱵᱤᱞ ᱛᱟᱞᱟᱛᱮ᱾ ᱟᱫᱚ ᱛᱮᱦᱮᱧ ᱫᱚ ᱱᱚᱣᱟ ᱨᱮᱱᱟᱜ, ᱱᱚᱣᱟ ᱜᱤᱧ ᱞᱟᱹᱞᱟᱹᱭ ᱠᱟᱱ ᱛᱟᱵᱚᱱᱟ, ᱣᱮᱵᱥᱟᱭᱤᱴ ᱴᱷᱤᱠ ᱴᱷᱟᱠ ᱵᱚᱱ ᱯᱚᱨᱤᱪᱟᱞᱚᱱᱟᱭᱟ ᱟᱨ ᱴᱷᱤᱠ ᱴᱷᱟᱠ ᱡᱩᱫᱤ ᱟᱵᱚ ᱵᱚᱱ ᱠᱟᱹᱢᱤᱭᱟ, ᱥᱟᱱᱟᱢ ᱟᱹᱫᱤᱵᱟᱹᱥᱤ ᱢᱤᱫᱚᱜ ᱟᱵᱚᱱ ᱱᱚᱣᱟ ᱣᱮᱵᱥᱟᱭᱤᱴ ᱛᱟᱞᱟᱛᱮ᱾ ᱟᱨ ᱡᱟᱦᱟᱸ ᱛᱤᱱ ᱢᱟᱨᱟᱝ ᱮᱴᱠᱮᱴᱚᱬᱮ ᱦᱤᱡᱩᱜ ᱱᱚᱣᱟ ᱫᱷᱟᱹᱨᱛᱤ ᱨᱮ, ᱱᱩᱭ ᱣᱮᱵᱥᱟᱭᱤᱴ ᱜᱮ ᱵᱟᱧᱪᱟᱣ ᱵᱚᱱᱟᱭ᱾ ᱚᱱᱠᱟᱜᱮ ᱟᱵᱚᱨᱮᱱ ᱪᱮᱛᱟᱱ ᱫᱷᱟᱯ ᱨᱮᱱ ᱵᱟᱵᱟ ᱢᱟᱱᱱᱚᱛᱟ ᱮᱢᱟ ᱠᱚ ᱦᱩᱭᱩᱜ ᱛᱟᱵᱚᱱᱟ᱾ ᱵᱟᱹᱲᱤᱡ ᱨᱮᱫᱚ ᱵᱚᱱ ᱮᱜᱮᱨ ᱠᱚᱣᱟ ᱴᱷᱤᱠ ᱜᱮ, ᱟᱵᱟᱨ ᱩᱱᱠᱩ ᱥᱩᱫᱷᱨᱟᱹᱣ ᱠᱟᱛᱮ ᱵᱷᱟᱜᱮ ᱨᱮᱫᱚ ᱩᱱᱠᱩ ᱟᱵᱚ ᱥᱚᱢᱢᱟᱱ ᱮᱢᱟ ᱠᱚ ᱦᱩᱭᱩᱜ ᱛᱟᱵᱚᱱᱟ᱾ ᱩᱱᱠᱩ ᱜᱮᱠᱚ ᱫᱟᱲᱮᱭᱟᱜᱼᱟ, ᱮᱠᱢᱟᱛᱨᱚ ᱵᱟᱵᱟ ᱜᱮ᱾ ᱡᱟᱦᱟᱸ ᱛᱤᱱᱟᱹᱜ ᱢᱟᱨᱟᱝ ᱫᱚᱠ ᱠᱷᱚᱱ, ᱡᱟᱦᱟᱸ ᱛᱤᱱᱟᱹᱜ ᱢᱟᱨᱟᱝ ᱯᱟᱸᱠ ᱠᱷᱚᱱ, ᱡᱟᱦᱟᱸ ᱛᱤᱱᱟᱹᱜ ᱢᱟᱨᱟᱝ ᱟᱵᱚ ᱵᱚᱱ ᱠᱷᱟᱸᱡᱚ, ᱩᱱᱠᱩ ᱜᱮ ᱠᱚ ᱚᱣᱟᱨ ᱫᱟᱲᱮᱭᱟᱵᱚᱱᱟ᱾ ᱟᱨ ᱚᱱᱟ ᱚᱣᱟᱨ ᱨᱮᱱᱟᱜ ᱵᱮᱵᱚᱥᱛᱷᱟ ᱜᱮ ᱛᱮᱦᱮᱧ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱜᱼᱚᱭ www.bjpm.com ᱚᱱᱟ ᱠᱟᱹᱢᱤ ᱦᱚᱨᱟᱭ ᱥᱟᱵᱟᱭ᱾ ᱢᱟ ᱮᱱᱠᱷᱟᱱ ᱛᱮᱦᱮᱧ ᱜᱚᱞᱯᱚᱧ ᱟᱸᱡᱚᱢᱟᱫ ᱯᱮᱭᱟ, ᱥᱟᱱᱟᱢ ᱠᱚᱯᱮ ᱵᱩᱡᱽ ᱟᱠᱟᱫᱟ᱾ ᱱᱤᱛᱚᱜ ᱫᱚ ᱟᱨᱚ ᱡᱩᱫᱤ ᱡᱟᱦᱟᱱᱟᱜ ᱞᱟᱹᱭ ᱨᱮᱱᱟᱜ ᱢᱮᱱᱟᱜ ᱠᱷᱟᱱ, ᱯᱚᱨᱮ ᱯᱮ ᱞᱟᱹᱭ ᱛᱟᱵᱚᱱᱟ᱾ ᱛᱮᱦᱮᱧ ᱫᱚ ᱱᱤᱱᱟᱹᱜ ᱫᱷᱟᱹᱵᱤᱡ ᱜᱮ᱾ ᱢᱟ ᱮᱱᱠᱷᱟᱱ ᱡᱚᱦᱟᱨ ᱜᱮ᱾